ᱟᱠᱟᱥᱵᱟᱱᱤ, ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱫᱷᱚᱱᱚᱱᱡᱚᱭ ᱥᱚᱨᱮᱱ᱾ ᱥᱚᱦᱚᱫ ᱫᱤᱥᱚᱢ ᱜᱚᱢᱠᱮ ᱢᱟᱱᱚᱛᱟᱱ ᱮᱢ ᱵᱷᱮᱝᱠᱟᱭᱭᱟ ᱱᱟᱭᱰᱩ ᱫᱚ ᱥᱤᱠᱷᱱᱟᱹᱛ ᱟᱨ ᱥᱟᱥᱚᱱ ᱟᱱᱟᱜ ᱠᱟᱹᱢᱤ ᱠᱟᱹᱥᱱᱤ ᱨᱮ ᱡᱟᱱᱟᱢ ᱯᱟᱹᱨᱥᱤ ᱞᱟᱜᱟᱛ ᱤᱫᱤ ᱠᱟᱛᱮ ᱠᱩᱠᱞᱤᱭ ᱨᱟᱠᱟᱵ ᱟᱠᱟᱫᱟ᱾ ᱢᱤᱫ ᱣᱮᱵᱤᱱᱟᱨ ᱨᱮᱭᱟᱜ ᱩᱰᱷᱟᱹᱣ ᱠᱟᱛᱮ ᱥᱚᱦᱚᱫ ᱫᱤᱥᱚᱢ ᱜᱚᱢᱠᱮ ᱫᱚᱭ ᱢᱮᱱ ᱠᱮᱫᱟ, ᱯᱚᱱᱚᱛ ᱥᱚᱨᱠᱟᱨ ᱠᱚᱣᱟᱜ ᱞᱟᱹᱠᱛᱤ ᱴᱚᱴᱷᱟᱨᱤ ᱯᱟᱹᱨᱥᱤ ᱠᱚᱫᱚ ᱥᱚᱨᱠᱟᱨᱤ ᱯᱟᱹᱨᱥᱤ ᱞᱮᱠᱟᱛᱮ ᱟᱨᱦᱚᱸ ᱢᱚᱦᱚᱛ ᱮᱢᱟᱦᱟᱜ ᱞᱟᱹᱠᱛᱤ᱾ ᱩᱱᱤ ᱫᱚ ᱟᱨᱦᱚᱸᱭ ᱢᱮᱱ ᱛᱚᱨᱟ ᱠᱮᱫᱟ, ᱮᱠᱮᱱ ᱤᱝᱨᱮᱡᱤ ᱛᱟᱞᱟᱛᱮ ᱥᱤᱠᱷᱱᱟᱹᱛ ᱮᱢ ᱞᱮᱠᱷᱟᱱ ᱜᱮ ᱥᱟᱱᱟᱢ ᱞᱮᱠᱟᱱ ᱠᱟᱹᱢᱤ ᱟᱸᱜᱚᱪᱚᱜᱼᱟ, ᱚᱱᱠᱟᱱ ᱪᱤᱱᱛᱟᱹ ᱵᱷᱟᱵᱽᱱᱟ ᱫᱚ ᱮᱠᱟᱞ ᱴᱷᱤᱠ ᱫᱚ ᱵᱟᱝ ᱠᱟᱱᱟ᱾ ᱢᱤᱫ ᱠᱷᱚᱸᱫᱽᱨᱚᱸᱫᱽ ᱨᱮᱱᱟᱜ ᱠᱟᱛᱷᱟ ᱥᱚᱫᱚᱨ ᱠᱟᱛᱮ ᱩᱱᱤ ᱫᱚᱭ ᱢᱮᱱ ᱠᱮᱫᱟ, ᱧᱮᱞ ᱟᱠᱟᱱᱟ, ᱡᱟᱦᱟᱸᱭ ᱡᱟᱱᱟᱢ ᱯᱟᱹᱨᱥᱤ ᱛᱮᱭ ᱚᱞ ᱯᱟᱲᱦᱟᱣ ᱟᱠᱟᱱᱟ, ᱩᱱᱤᱭᱟᱜ ᱫᱚ ᱮᱴᱟᱜ ᱯᱟᱹᱨᱥᱤ ᱪᱮᱫᱚᱜ ᱨᱮᱫᱚ ᱚᱠᱛᱚ ᱵᱟᱝ ᱞᱟᱜᱟᱜᱼᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱮᱦᱮᱧ ᱵᱮᱝᱠ ᱟᱨ ᱵᱮᱝᱠ ᱫᱚ ᱵᱟᱝ ᱠᱟᱱ ᱱᱚᱝᱠᱟᱱ ᱠᱟᱹᱣᱰᱤᱭᱟᱱᱟᱜ ᱜᱟᱶᱛᱟ ᱨᱮᱱ ᱢᱟᱬᱛᱮ ᱠᱚ ᱛᱩᱞᱩᱡ ᱫᱤᱥᱚᱢ ᱨᱮᱱ ᱵᱮᱝᱠᱤᱝ ᱠᱟᱹᱨᱜᱟᱹᱲ ᱨᱮᱭᱟᱜ ᱟᱜᱟᱢ ᱤᱫᱤ ᱠᱟᱛᱮ ᱜᱟᱞᱢᱟᱨᱟᱣᱟ᱾ ᱛᱮᱦᱮᱧᱟᱜ ᱫᱩᱯᱩᱲᱩᱵ ᱨᱮ ᱨᱤᱱ ᱡᱚᱜᱟᱱ, ᱠᱟᱹᱨᱤᱜᱚᱲ ᱵᱮᱵᱷᱟᱨ ᱠᱚᱨᱮ ᱠᱟᱹᱣᱰᱤᱭᱟᱱᱟᱜ ᱠᱷᱮᱢᱚᱛᱟᱣᱟᱱ ᱜᱷᱟᱞᱚᱜ, ᱠᱟᱹᱣᱰᱤᱭᱟᱱᱟᱜ ᱨᱮ ᱛᱤᱸᱜᱩ ᱛᱷᱤᱨ ᱟᱨ ᱵᱟᱨᱟᱵᱟᱨᱤ ᱵᱟᱹᱡᱟᱹᱭ ᱫᱚᱦᱚ ᱯᱟᱱᱛᱷᱟ ᱠᱚ ᱤᱫᱤ ᱠᱟᱛᱮ ᱜᱟᱞᱢᱟᱨᱟᱣ ᱦᱩᱭᱩᱜᱚᱜᱼᱟ ᱢᱮᱱᱛᱮ ᱟᱭ ᱩᱢᱟᱹᱱᱚᱜ ᱠᱟᱱᱟ᱾ ᱥᱚᱨᱠᱟᱨ ᱨᱮᱱ ᱡᱩᱫᱟᱹ ᱡᱩᱫᱟᱹ ᱢᱚᱱᱛᱨᱚᱠ ᱟᱨ ᱵᱤᱵᱷᱟᱜᱽ ᱨᱮᱱ ᱯᱩᱨᱩᱫᱷᱩᱞ ᱜᱟᱹᱞᱤᱢ ᱠᱚ ᱱᱚᱣᱟ ᱫᱩᱯᱩᱲᱩᱵ ᱨᱮ ᱥᱮᱞᱮᱫ ᱠᱚ ᱛᱟᱦᱮᱱᱟ ᱢᱮᱱᱛᱮ ᱟᱭ ᱩᱢᱟᱹᱱᱚᱜ ᱠᱟᱱᱟ᱾ ᱯᱷᱨᱟᱱᱥ ᱠᱷᱚᱱᱟᱜ ᱯᱩᱭᱞᱩ ᱠᱷᱮᱯ ᱨᱮ ᱢᱚᱬᱮ ᱜᱚᱴᱟᱝ ᱨᱟᱯᱷᱟᱞ ᱩᱰᱟᱹᱣᱱᱟ ᱩᱰᱟᱹᱱ ᱜᱟᱹᱰᱤ ᱛᱮᱦᱮᱧ ᱟᱹᱭᱩᱵ ᱦᱚᱨᱤᱭᱟᱱᱟ ᱨᱮᱱᱟᱜ ᱟᱢᱵᱟᱞᱟ ᱨᱮ ᱢᱮᱱᱟᱜ ᱩᱰᱟᱹᱱ ᱜᱷᱟᱹᱴᱤ ᱨᱮ ᱯᱷᱮᱰ ᱟᱠᱟᱱᱟ᱾ ᱥᱮᱨᱢᱟ ᱯᱷᱟᱹᱫ ᱠᱚᱣᱟᱜ ᱵᱟᱨᱭᱟ ᱥᱩᱠᱷᱳᱭ 30 ᱩᱰᱟᱹᱱ ᱜᱟᱹᱰᱤ ᱵᱷᱟᱨᱚᱛ ᱨᱮᱱᱟᱜ ᱥᱮᱨᱢᱟ ᱥᱤᱢᱟᱹᱱᱟ ᱨᱮ ᱱᱚᱣᱟ ᱫᱚ ᱱᱟᱣᱟ ᱜᱟᱛᱮ ᱯᱮᱲᱟ ᱞᱮᱠᱟᱛᱮ ᱥᱮᱴᱮᱨ ᱟᱠᱟᱱᱟ᱾ ᱫᱩᱜ ᱫᱟᱨᱟᱢ ᱢᱚᱱᱛᱨᱤ ᱢᱟᱱᱚᱛᱟᱱ ᱨᱟᱡᱽᱱᱟᱛᱷ ᱥᱤᱝ ᱫᱚ ᱱᱚᱣᱟ ᱩᱰᱟᱹᱱ ᱜᱟᱹᱰᱤ ᱱᱟᱯᱟᱭ ᱛᱮᱠᱚ ᱥᱮᱴᱮᱨ ᱟᱠᱟᱫ ᱛᱮ ᱵᱷᱟᱨᱚᱛᱤᱭᱚ ᱩᱰᱟᱹᱱ ᱯᱷᱟᱹᱫ ᱠᱚᱭ ᱥᱟᱨᱦᱟᱣ ᱟᱠᱟᱫ ᱠᱚᱣᱟ᱾ ᱩᱱᱤ ᱫᱚᱭ ᱢᱮᱱ ᱠᱮᱫᱟ, ᱱᱚᱣᱟ ᱠᱷᱟᱹᱛᱤᱨ ᱩᱰᱟᱹᱱ ᱯᱷᱟᱹᱫ ᱠᱚᱣᱟᱜ ᱫᱟᱲᱮ ᱥᱟᱧᱪᱟᱣ ᱮᱱᱟ᱾ 2016 ᱥᱟᱞᱮ ᱨᱮ ᱵᱷᱟᱨᱚᱛ ᱟᱨ ᱯᱷᱨᱟᱱᱥ ᱢᱩᱫᱽᱨᱮ 59,000 ᱠᱟᱨᱳᱲ ᱴᱟᱠᱟ ᱛᱮ 36 ᱜᱚᱴᱟᱝ ᱩᱰᱟᱹᱱ ᱜᱟᱹᱰᱤ ᱠᱤᱨᱤᱧ ᱨᱮᱱᱟᱜ ᱡᱟᱦᱟᱸ ᱮᱠᱨᱟᱱ ᱞᱮᱱᱟ, ᱚᱱᱟ ᱞᱮᱠᱟᱛᱮ ᱢᱤᱫ ᱦᱟᱹᱴᱤᱧ ᱞᱮᱠᱟᱛᱮ ᱢᱚᱬᱮ ᱜᱚᱴᱟᱝ ᱩᱰᱟᱹᱱ ᱫᱚ ᱵᱷᱟᱨᱚᱛ ᱥᱮᱴᱮᱨ ᱮᱱᱟ᱾ ᱡᱮᱜᱮᱛᱟᱹᱨᱤ ᱨᱮ ᱚᱱᱢᱟᱱ 1 ᱠᱟᱨᱳᱲ 69 ᱞᱟᱠᱷ ᱢᱟᱱᱣᱟ ᱠᱚᱨᱳᱱᱟ ᱨᱤᱛᱤᱡ ᱛᱤᱡᱩ ᱩᱪᱟᱹᱲ ᱛᱮᱠᱚ ᱞᱚᱦᱚᱡᱩᱨᱤ ᱟᱠᱟᱱᱟ᱾ ᱜᱚᱡ ᱟᱠᱟᱱᱟ ᱠᱚ 6 ᱞᱟᱠᱷ 64 ᱦᱟᱡᱟᱨ ᱠᱷᱚᱱᱟᱜ ᱦᱚᱸ ᱵᱟᱹᱲᱛᱤ᱾ ᱵᱮᱥ ᱟᱠᱟᱱᱟ ᱠᱚ 1 ᱠᱟᱨᱳᱲ 4 ᱞᱟᱠᱷ 42 ᱦᱟᱡᱟᱨ ᱠᱷᱚᱱᱟᱜ ᱦᱚᱸ ᱵᱟᱹᱲᱛᱤ᱾ ᱫᱤᱥᱚᱢ ᱨᱮ ᱠᱳᱨᱳᱱᱟ ᱛᱮᱠᱚ ᱞᱚᱦᱚᱡᱩᱨᱤ ᱟᱠᱟᱱ ᱠᱚᱣᱟᱜ ᱞᱮᱠᱷᱟ 15 ᱞᱟᱠᱷ ᱠᱷᱚᱱ ᱦᱚᱸ ᱯᱟᱨᱚᱢ ᱟᱠᱟᱱᱟ᱾ ᱱᱤᱛᱚᱜ ᱦᱟᱹᱵᱤᱡ ᱛᱮ ᱟᱨᱦᱚᱸ 768 ᱡᱚᱱᱟ ᱱᱟᱣᱟ ᱠᱟᱨ ᱛᱮᱠᱚ ᱜᱚᱡ ᱟᱠᱟᱱᱟ᱾ ᱱᱩᱠᱩ ᱜᱷᱟᱞᱚᱜ ᱜᱚᱡ ᱟᱠᱟᱱ ᱠᱚᱣᱟᱜ ᱞᱮᱠᱷᱟ 34,193 ᱨᱮ ᱛᱤᱸᱜᱩ ᱟᱠᱟᱱᱟ᱾ ᱢᱮᱱᱠᱷᱟᱱ ᱢᱤᱫ ᱫᱤᱱ ᱨᱮ ᱟᱨᱦᱚᱸ 35,286 ᱡᱚᱱᱟ ᱯᱷᱟᱸᱰᱜᱟᱨ ᱠᱟᱛᱮ ᱚᱲᱟᱜ ᱠᱚ ᱨᱩᱣᱟᱹᱲ ᱦᱮᱡ ᱟᱠᱟᱱᱟ᱾ ᱱᱩᱠᱩ ᱜᱷᱟᱞᱚᱜ ᱜᱩᱴ ᱞᱮᱠᱷᱟ 9,88,000 ᱠᱷᱚᱱᱟᱜ ᱦᱚᱸ ᱵᱟᱹᱲᱛᱤ ᱢᱟᱱᱣᱟ ᱠᱳᱨᱳᱱᱟ ᱡᱚᱴᱮᱫ ᱟᱡᱟᱨ ᱠᱷᱚᱱ ᱪᱷᱟᱹᱲ ᱠᱚ ᱧᱟᱢ ᱟᱠᱟᱫᱟ᱾ ᱵᱮᱥ ᱟᱠᱟᱱ ᱠᱚᱣᱟᱜ ᱦᱤᱸᱥ ᱥᱟᱭ ᱨᱮ 64.50 ᱦᱟᱹᱴᱤᱧ ᱨᱮ ᱢᱮᱱᱟᱜᱼᱟ᱾ ᱠᱳᱨᱳᱱᱟ ᱩᱱᱩᱪᱟᱹᱲ ᱴᱮᱠᱟᱣ ᱫᱟᱨᱟᱢ ᱞᱟᱹᱜᱤᱫ ᱯᱚᱱᱚᱛ ᱡᱟᱠᱟᱛ ᱨᱮ ᱞᱚᱠᱰᱟᱣᱩᱱ ᱨᱮᱱᱟᱜ ᱛᱮᱥᱟᱨ ᱢᱟᱦᱟ ᱨᱮᱦᱚᱸ ᱛᱮᱦᱮᱧ ᱠᱷᱚᱱᱟᱜ ᱥᱟᱱᱟᱢ ᱴᱚᱴᱷᱟ ᱨᱮ ᱯᱩᱞᱤᱥ ᱠᱚᱣᱟᱜ ᱠᱚᱲᱨᱟ ᱠᱟᱹᱢᱤ ᱦᱚᱨᱟ ᱥᱟᱵ ᱟᱠᱟᱱᱟ᱾ ᱵᱮᱞᱟᱹᱠᱛᱤᱭᱟᱱ ᱛᱮ ᱚᱲᱟᱜ ᱠᱷᱚᱱ ᱵᱟᱦᱮᱨ ᱪᱟᱞᱟᱣ ᱞᱮᱱᱠᱷᱟᱡ ᱜᱮ ᱛᱚᱸᱜᱮ ᱟᱠᱟᱱᱟ ᱫᱷᱚᱨᱯᱟᱠᱚᱲ᱾ ᱱᱟᱠᱷᱟ ᱪᱮᱠᱤᱝ ᱚᱠᱛᱚ ᱩᱯᱨᱩᱢ ᱥᱟᱠᱟᱢ ᱧᱮᱞ ᱦᱚᱸ ᱠᱷᱚᱡᱚᱜᱚᱜ ᱠᱟᱱᱟ᱾ ᱡᱚᱛᱷᱟᱛ ᱚᱡᱮ ᱠᱚ ᱵᱟᱝ ᱥᱚᱫᱚᱨ ᱞᱮᱱᱠᱷᱟᱡ ᱟᱹᱱᱟᱹᱨᱤ ᱨᱮᱭᱟᱜ ᱯᱟᱹᱣᱲᱤ ᱠᱚ ᱞᱟᱦᱟᱭᱮᱫ ᱠᱟᱱᱟ ᱯᱩᱞᱤᱥ᱾ ᱠᱳᱞᱠᱟᱛᱟ ᱠᱷᱚᱱᱟᱜ ᱡᱮᱞᱟ ᱥᱟᱱᱟᱢ ᱴᱚᱴᱷᱟ ᱠᱚᱨᱮ ᱛᱮᱦᱮᱧ ᱦᱚᱨ ᱰᱟᱦᱟᱨ ᱫᱚ ᱱᱤᱡᱷᱩᱢ ᱜᱮᱭᱟ᱾ ᱞᱟᱦᱟ ᱞᱮᱠᱟᱜᱮ ᱰᱨᱳᱱ ᱛᱟᱞᱟᱛᱮ ᱜᱩᱫᱽᱲᱤ ᱠᱚᱨᱮ ᱱᱚᱡᱚᱨ ᱫᱚ ᱪᱟᱞᱟᱣᱮᱫ ᱠᱟᱱᱟ ᱠᱚ᱾ ᱛᱮᱦᱮᱧ ᱥᱮᱛᱟᱜ 6 ᱴᱟᱲᱟᱝ ᱠᱷᱚᱱᱟᱜ ᱧᱤᱫᱟᱹ 10 ᱴᱟᱲᱟᱝ ᱦᱟᱹᱵᱤᱡ ᱛᱚᱸᱜᱮ ᱨᱮ ᱛᱟᱦᱮᱱᱟ ᱠᱩᱴᱯᱟᱴ ᱯᱟᱴᱮᱫ᱾ ᱡᱚᱞᱯᱟᱭᱜᱩᱲᱤ ᱡᱮᱞᱟ ᱨᱮ ᱱᱟᱣᱟ ᱠᱟᱨᱛᱮ 48 ᱡᱚᱱᱟ ᱠᱳᱨᱳᱱᱟ ᱟᱡᱟᱨ ᱛᱮᱠᱚ ᱞᱚᱦᱚᱡᱩᱨᱤ ᱟᱠᱟᱱᱟ᱾ ᱜᱚᱡ ᱟᱠᱟᱱᱟ ᱠᱚ 11 ᱡᱚᱱᱟ, ᱯᱷᱟᱹᱨᱭᱟᱹ ᱟᱠᱟᱱᱟ ᱠᱚ 762 ᱡᱚᱱᱟ᱾ ᱢᱩᱨᱥᱤᱫᱟᱵᱟᱫᱽ ᱨᱮ ᱱᱟᱣᱟ ᱠᱟᱨᱛᱮ 24 ᱡᱚᱱᱟ ᱦᱟᱜ ᱦᱚᱲᱢᱚ ᱨᱮ ᱠᱳᱨᱳᱱᱟ ᱵᱷᱟᱭᱨᱟᱥ ᱠᱚ ᱩᱪᱟᱹᱲ ᱟᱠᱟᱱᱟ᱾ ᱱᱩᱠᱩ ᱢᱩᱫᱽᱨᱮ ᱡᱚᱝᱜᱤᱯᱩᱨ ᱢᱚᱦᱚᱠᱩᱢᱟ ᱨᱮᱜᱮ 11 ᱡᱚᱱᱟ᱾ ᱱᱤᱛᱚᱜ ᱦᱟᱹᱵᱤᱡ ᱛᱮ ᱢᱚᱴ ᱠᱳᱨᱳᱱᱟ ᱛᱮ ᱞᱚᱦᱚᱡᱩᱨᱤ ᱟᱠᱟᱱ ᱠᱚᱣᱟᱜ ᱞᱮᱠᱷᱟ ᱵᱟᱹᱰ ᱠᱟᱛᱮ 593 ᱨᱮ ᱛᱤᱸᱜᱩ ᱟᱠᱟᱱᱟ᱾ ᱯᱷᱟᱹᱨᱭᱟᱹ ᱟᱠᱟᱱᱟ ᱠᱚ 437 ᱡᱚᱱᱟ᱾ ᱯᱩᱨᱩᱵ ᱢᱮᱫᱽᱱᱤᱯᱩᱨ ᱡᱮᱞᱟ ᱨᱮ ᱯᱟᱨᱚᱢᱮᱱ 24 ᱜᱷᱚᱱᱴᱟ ᱨᱮ 14 ᱡᱚᱱᱟ ᱠᱚ ᱞᱚᱦᱚᱡᱩᱨᱤ ᱟᱠᱟᱱᱟ᱾ ᱯᱩᱨᱩᱵ ᱵᱚᱨᱫᱷᱚᱢᱟᱱ ᱨᱮᱦᱚᱸ 14 ᱡᱚᱱᱟᱣᱟᱜ ᱨᱤᱯᱳᱨᱴ ᱯᱚᱡᱤᱴᱤᱵᱷ ᱥᱟᱵ ᱧᱟᱢ ᱟᱠᱟᱱᱟ᱾ ᱱᱚᱫᱤᱭᱟ ᱨᱮᱱᱟᱜ ᱠᱚᱞᱞᱟᱱᱤ ᱨᱮ ᱟᱨᱦᱚᱸ 11 ᱡᱚᱱᱟᱣᱟᱜ ᱦᱚᱲᱢᱚ ᱨᱮ ᱠᱳᱨᱳᱱᱟ ᱟᱡᱟᱨ ᱢᱮᱱᱟᱜ ᱨᱮᱱᱟᱜ ᱨᱤᱯᱳᱨᱴ ᱧᱟᱢ ᱟᱠᱟᱱᱟ᱾ ᱫᱚᱠᱷᱤᱱ ᱯᱚᱪᱷᱤᱢ ᱦᱤᱢᱟᱞᱚᱭ ᱴᱚᱴᱷᱟ ᱨᱮ ᱫᱟᱜ ᱨᱤᱢᱤᱞ ᱩᱱᱟᱹᱣ ᱟᱠᱟᱱ ᱛᱮ ᱩᱛᱛᱚᱨ ᱵᱚᱝᱜᱚ ᱠᱚᱨᱮᱱᱟᱜ ᱡᱮᱞᱟ ᱠᱚᱨᱮ ᱵᱟᱨᱥᱤᱧ ᱫᱷᱩᱯᱟᱹᱴ ᱡᱟᱹᱲᱤ ᱨᱮᱱᱟᱜ ᱵᱮᱣᱨᱟ ᱧᱟᱢᱚᱜ ᱠᱟᱱᱟ᱾ ᱫᱚᱠᱷᱤᱱ ᱵᱚᱝᱜᱚ ᱨᱮᱱᱟᱜ ᱡᱮᱞᱟ ᱠᱚᱨᱮ ᱦᱚᱸ ᱡᱷᱤᱲᱤᱠ ᱡᱟᱹᱲᱤ ᱨᱮᱱᱟᱜ ᱵᱮᱣᱨᱟ ᱧᱟᱢᱚᱜ ᱠᱟᱱᱟ᱾ ᱱᱚᱛᱮ ᱥᱮᱛᱟᱜ ᱠᱷᱚᱱ ᱜᱮ ᱠᱳᱞᱠᱟᱛᱟ ᱜᱷᱟᱞᱚᱜ ᱯᱩᱲᱥᱤ ᱡᱮᱞᱟ ᱠᱚᱨᱮ ᱦᱚᱸ ᱥᱮᱨᱢᱟ ᱡᱟᱹᱲᱤ ᱮᱦᱚᱵ ᱟᱠᱟᱱᱟ᱾ ᱚᱱᱟᱛᱮ ᱮᱞᱟᱝ ᱡᱚᱠᱷᱟ ᱫᱚ ᱠᱤᱪᱷᱩ ᱠᱚᱢ ᱧᱚᱜ ᱟᱠᱟᱱᱟ᱾ IPL ᱨᱮᱱᱟᱜ ᱨᱩᱯᱨᱮᱠᱷᱟ ᱜᱚᱴᱟ ᱠᱟᱜ ᱞᱟᱹᱜᱤᱫ ᱥᱤᱸᱜᱮ ᱢᱟᱦᱟ 2 ᱟᱜᱚᱥᱴ ᱦᱤᱞᱳᱜ ᱴᱮᱞᱤᱠᱚᱱᱯᱷᱟᱨᱮᱱᱥ ᱛᱟᱞᱟᱛᱮ IPL governing council ᱦᱟᱜ ᱫᱩᱯᱩᱲᱩᱵ ᱦᱩᱭᱩᱜᱚᱜᱼᱟ᱾ ᱱᱚᱣᱟ ᱫᱩᱯᱩᱲᱩᱵ ᱨᱮ IPL ᱨᱮᱱᱟᱜ ᱠᱟᱹᱢᱤ ᱦᱚᱨᱟ ᱵᱮᱜᱚᱨ ᱠᱨᱤᱠᱮᱴᱟᱨ ᱠᱚᱣᱟᱜ ᱴᱨᱮᱱᱤᱝ, ᱫᱚᱞ ᱠᱚ ᱠᱳᱣᱟᱨᱮᱱᱴᱟᱭᱤᱱ ᱨᱮ ᱫᱚᱦᱚ ᱠᱚ ᱨᱮᱱᱟᱜ ᱵᱮᱵᱚᱥᱛᱷᱟ, ᱛᱤᱠᱤᱪᱷᱟ ᱜᱚᱲᱚ ᱵᱮᱜᱚᱨ ᱡᱩᱫᱟᱹ ᱡᱩᱫᱟᱹ ᱥᱟᱛᱟᱢ ᱠᱚ ᱤᱫᱤ ᱠᱟᱛᱮ ᱜᱟᱯᱟᱞᱢᱟᱨᱟᱣ ᱦᱩᱭᱩᱜᱚᱜᱼᱟ ᱢᱮᱱᱛᱮ ᱚᱱᱢᱟᱱᱚᱜ ᱠᱟᱱᱟ᱾ ᱥᱚᱨᱠᱟᱨᱤ ᱵᱷᱟᱵᱽᱛᱮ ᱥᱩᱪᱤ ᱵᱟᱝ ᱪᱷᱟᱹᱴᱭᱟᱹᱨ ᱟᱠᱟᱱ ᱨᱮᱦᱚᱸ, IPL governing council ᱨᱤᱱᱤᱡ ᱪᱟᱭᱨᱮᱛ ᱵᱨᱤᱡᱮᱥ ᱯᱟᱴᱮᱞ ᱫᱚ ᱞᱟᱦᱟ ᱨᱮᱜᱮᱭ ᱢᱮᱱ ᱟᱠᱟᱫᱼᱟ, ᱥᱚᱝᱡᱩᱠᱛ ᱟᱨᱚᱵ ᱟᱢᱤᱨᱥᱟᱦᱤ ᱨᱮ 19 ᱥᱮᱯᱴᱮᱢᱵᱚᱨ ᱠᱷᱚᱱᱟᱜ 4 ᱱᱚᱵᱷᱮᱢᱵᱚᱨ ᱦᱟᱹᱵᱤᱡ ᱱᱚᱣᱟ ᱴᱩᱨᱱᱟᱢᱮᱱᱴ ᱫᱚ ᱥᱟᱯᱲᱟᱜᱼᱟ᱾ ᱠᱳᱵᱷᱤᱰ-19 ᱠᱷᱟᱹᱛᱤᱨ IPL ᱵᱤᱫᱮᱥ ᱨᱮ ᱦᱩᱭᱩᱜ ᱞᱟᱹᱜᱤᱫ ᱵᱷᱟᱨᱚᱛ ᱥᱚᱨᱠᱟᱨ ᱯᱟᱦᱴᱟ ᱠᱷᱚᱱ ᱡᱟᱦᱟᱱ ᱦᱟᱹᱨᱭᱟᱹᱲ ᱪᱤᱨ ᱫᱚ ᱵᱟᱝ ᱩᱫᱩᱜ ᱟᱠᱟᱱᱟ᱾ ᱛᱮᱦᱮᱧ ᱥᱮᱛᱟᱜ ᱠᱷᱚᱱᱟᱜ ᱛᱤᱠᱤᱱ ᱦᱟᱹᱵᱤᱡ ᱛᱮ ᱞᱚᱠᱰᱟᱣᱩᱱ ᱵᱟᱝ ᱢᱟᱱᱟᱣ ᱵᱟᱛᱟᱣ ᱠᱷᱟᱹᱛᱤᱨ 227 ᱡᱚᱱᱟ ᱠᱚ ᱯᱟᱠᱲᱟᱣ ᱟᱠᱟᱫ ᱠᱚᱣᱟ᱾ ᱤᱨᱟᱹᱞ ᱜᱚᱴᱟᱝ ᱜᱟᱹᱰᱤ ᱦᱚᱸᱠᱚ ᱥᱟᱵ ᱟᱠᱟᱫᱼᱟ᱾ ᱢᱟᱥᱠ ᱵᱟᱝ ᱦᱚᱨᱚᱜ ᱟᱠᱟᱫ ᱠᱷᱟᱹᱛᱤᱨ 198 ᱡᱚᱱᱟ ᱠᱚ ᱯᱟᱠᱲᱟᱣ ᱟᱠᱟᱫ ᱠᱚᱣᱟ ᱟᱨ ᱡᱟᱦᱟᱸ ᱢᱟᱱ ᱛᱟᱦᱟᱸ ᱛᱷᱩ ᱠᱷᱟᱨᱟᱜ ᱠᱷᱟᱹᱛᱤᱨ ᱟᱨᱮ ᱡᱚᱱᱟ ᱠᱚ ᱯᱟᱠᱲᱟᱣ ᱟᱠᱟᱫ ᱠᱚᱣᱟ ᱢᱮᱱᱛᱮ ᱞᱟᱞ ᱵᱟᱡᱟᱨ ᱨᱮᱱᱟᱜ ᱰᱚᱜᱚᱨ ᱞᱮᱠᱟᱛᱮ ᱵᱟᱲᱟᱭ ᱧᱟᱢ ᱟᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ আকাশবাণী কলকাতা। অনুষ্ঠান শুনছেন গীতাঞ্জলি FM rainbow, DTH Bangla পরিষেবায় ও নিউজ অন AIR অ্যাপে। এখন শুনবেন সাঁওতালি অনুষ্ঠান। ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢ ᱮᱫᱟ᱾ ᱫᱤᱱᱟᱹᱢ ᱜᱮ ᱴᱤᱵᱷᱤ, ᱨᱮᱰᱤᱭᱳ, ᱥᱳᱥᱟᱞ ᱢᱤᱰᱤᱭᱟ ᱟᱨ ᱵᱟᱝᱠᱷᱟᱱ ᱠᱷᱚᱵᱚᱨ ᱠᱟᱜᱚᱡᱽ ᱠᱚᱨᱮ ᱠᱳᱵᱷᱤᱰ-19 ᱥᱮ ᱠᱳᱨᱳᱱᱟ ᱵᱷᱟᱭᱨᱟᱥ ᱤᱫᱤ ᱠᱟᱛᱮᱫ ᱵᱚᱱ ᱵᱟᱰᱟᱭ ᱧᱟᱢ ᱮᱫᱟ ᱡᱮ ᱚᱠᱟ ᱞᱮᱠᱟᱛᱮ ᱥᱚᱱᱛᱚᱨ ᱵᱚᱱ ᱛᱟᱦᱮᱱᱟ, ᱪᱮᱫ ᱠᱚᱵᱚᱱ ᱪᱤᱠᱟᱹᱭᱟ, ᱪᱮᱫ ᱠᱚ ᱵᱟᱵᱚᱱ ᱪᱤᱠᱟᱹᱭᱟ, ᱮᱢᱟᱱ ᱛᱮᱭᱟᱜ᱾ ᱱᱮᱛᱟᱨ ᱢᱟ ᱧᱮᱞᱚᱜᱚᱜ ᱠᱟᱱᱟ, ᱱᱚᱣᱟ ᱟᱡᱟᱨ ᱨᱮ ᱡᱟᱦᱟᱸᱭ ᱠᱚ ᱯᱟᱲᱟᱣ ᱟᱠᱟᱱᱟ, ᱩᱱᱠᱩ ᱪᱮᱛᱟᱱ ᱟᱨ ᱵᱟᱝᱠᱷᱟᱱ ᱩᱱᱠᱩ ᱨᱮᱱ ᱚᱲᱟᱜ ᱦᱚᱲ ᱪᱮᱛᱟᱱ ᱵᱮᱵᱟᱹᱲᱤᱡ ᱱᱟᱦᱟᱪᱟᱨ ᱠᱚ ᱟᱸᱡᱚᱢᱚᱜ ᱠᱟᱱᱟ᱾ ᱱᱚᱣᱟ ᱫᱚ ᱮᱠᱟᱞ ᱵᱟᱝ ᱴᱷᱤᱠ ᱠᱟᱱᱟ᱾ ᱫᱩᱠ ᱨᱮ ᱥᱩᱠ ᱨᱮ ᱢᱤᱫᱴᱟᱝ ᱢᱟᱹᱱᱢᱤ ᱜᱮ ᱟᱨ ᱢᱤᱫ ᱢᱟᱹᱱᱢᱤ ᱜᱚᱲᱚ ᱥᱚᱯᱚᱦᱚᱫ ᱮᱭᱟ, ᱱᱚᱣᱟ ᱜᱮᱛᱚ ᱢᱟᱹᱱᱢᱤᱭᱟᱜ ᱩᱯᱨᱩᱢ ᱫᱚ᱾ ᱤᱱᱟᱹᱛᱮ ᱦᱤᱨᱠᱟᱹ ᱦᱤᱯᱤᱥ ᱠᱚᱫᱚ ᱵᱟᱝ, ᱥᱚᱱᱛᱚᱨᱚᱜ ᱛᱟᱦᱮᱸ ᱠᱟᱛᱮᱫ ᱱᱚᱣᱟ ᱟᱡᱟᱨ ᱨᱮ ᱯᱟᱲᱟᱣ ᱟᱠᱟᱱ ᱩᱱᱤ ᱦᱚᱲ, ᱩᱱᱠᱩᱨᱮᱱ ᱚᱲᱟᱜ ᱦᱚᱲ ᱟᱵᱚ ᱵᱚᱱ ᱜᱚᱲᱚ ᱥᱚᱯᱚᱦᱚᱫ ᱟᱠᱚᱣᱟ᱾ ᱟᱨ ᱡᱟᱹᱱᱤᱡ ᱠᱷᱟᱱ ᱚᱱᱟ ᱨᱮᱜᱮ ᱟᱵᱚᱣᱟᱜ ᱵᱷᱟᱹᱞᱟᱹᱭ, ᱥᱟᱶᱛᱟ ᱨᱮᱭᱟᱜ ᱵᱷᱟᱹᱞᱟᱹᱭ, ᱫᱤᱥᱚᱢ ᱨᱮᱭᱟᱜ ᱵᱷᱟᱹᱞᱟᱹᱭ᱾ ᱱᱚᱣᱟ ᱟᱡᱟᱨ ᱨᱮ ᱯᱟᱲᱟᱣ ᱟᱠᱟᱱ ᱦᱚᱲ ᱫᱚ ᱵᱟᱝ, ᱚᱱᱟ ᱟᱡᱟᱨ ᱥᱟᱞᱟᱜ ᱟᱵᱚ ᱞᱟᱹᱲᱦᱟᱹᱭ ᱦᱩᱭᱩᱜ ᱛᱟᱵᱚᱱᱟ᱾ ᱢᱚᱱᱮ ᱨᱮ ᱱᱟᱯᱟᱭ ᱦᱩᱫᱤᱥ ᱟᱛᱮᱫ, ᱥᱚᱱᱛᱚᱨ ᱛᱟᱦᱮᱸ ᱠᱟᱛᱮᱫ ᱱᱚᱣᱟ ᱟᱡᱟᱨ ᱵᱤᱨᱩᱫᱷ ᱟᱵᱚ ᱥᱟᱱᱟᱢ ᱠᱚ ᱢᱤᱫ ᱠᱟᱛᱮᱫ ᱞᱟᱹᱲᱦᱟᱹᱭ ᱦᱩᱭᱩᱜ ᱛᱟᱵᱚᱱᱟ᱾ ᱢᱮᱱᱠᱷᱟᱱ ᱵᱚᱱ ᱫᱤᱥᱟᱹ ᱫᱚᱦᱚᱭ ᱢᱟ, ᱢᱟᱥᱠ ᱟᱨ ᱵᱟᱝᱠᱷᱟᱱ ᱡᱟᱦᱟᱱᱟᱜ ᱯᱷᱟᱨᱪᱟ ᱞᱩᱜᱽᱲᱤ ᱛᱮ ᱢᱩ ᱢᱚᱪᱟ ᱵᱚᱱ ᱫᱟᱯᱟᱞ ᱢᱟ᱾ ᱥᱳᱥᱟᱞ ᱰᱤᱥᱴᱮᱱᱥᱤᱝ ᱵᱚᱱ ᱛᱮᱭᱟᱨ ᱢᱟ᱾ ᱛᱤ ᱵᱮᱥ ᱥᱟᱺᱦᱤᱡ ᱥᱟᱵᱟᱱ ᱛᱮ ᱵᱟᱝ ᱟᱹᱨᱩᱵ ᱯᱷᱟᱨᱪᱟ ᱠᱟᱛᱮᱫ ᱢᱩ ᱢᱚᱪᱟ ᱢᱮᱫᱦᱟ ᱠᱚᱨᱮ ᱛᱤ ᱟᱞᱚᱵᱚᱱ ᱤᱫᱤᱭ ᱢᱟ᱾ ᱱᱤᱛᱚᱜ ᱟᱸᱡᱚᱢ ᱛᱟᱵᱚᱱ ᱯᱮ ᱪᱩᱲᱟᱢᱩᱱᱤ ᱢᱩᱨᱢᱩ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ᱾ ᱪᱩᱲᱟᱢᱩᱱᱤ ᱢᱩᱨᱢᱩ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ ᱯᱮ ᱟᱸᱡᱚᱢ ᱠᱮᱫ ᱛᱟᱵᱚᱱᱟ᱾ ᱱᱤᱭᱟᱹ ᱛᱟᱭᱱᱚᱢ ᱟᱸᱡᱚᱢ ᱛᱟᱵᱚᱱ ᱯᱮ ᱧᱩᱢ ᱩᱨᱩᱢ ᱚᱱᱚᱞᱤᱭᱟᱹ ᱥᱟᱹᱨᱤ ᱫᱷᱚᱨᱚᱢ ᱦᱟᱸᱥᱫᱟ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱯᱚᱨᱤᱢᱚᱞ ᱦᱮᱢᱵᱽᱨᱚᱢ᱾ ᱛᱮᱦᱮᱧ ᱥᱟᱱᱛᱟᱲᱤ ᱟᱠᱷᱲᱟ ᱨᱮ ᱱᱮᱣᱛᱟ ᱦᱩᱭ ᱟᱠᱟᱱᱟ ᱧᱩᱢ ᱩᱨᱩᱢ ᱚᱱᱚᱞᱤᱭᱟᱹ ᱢᱟᱱᱚᱛᱟᱱ ᱥᱟᱹᱨᱤ ᱫᱷᱚᱨᱚᱢ ᱦᱟᱸᱥᱫᱟ᱾ ᱦᱟᱸᱥᱫᱟ ᱜᱚᱢᱠᱮ, ᱢᱟ ᱟᱞᱮ ᱯᱟᱦᱴᱟ ᱠᱷᱚᱱ ᱡᱚᱦᱟᱨ᱾ ᱦᱮᱸ, ᱡᱚᱦᱟᱨ᱾ ᱦᱟᱸᱥᱫᱟ ᱜᱚᱢᱠᱮ, ᱮᱛᱚᱦᱚᱵ ᱨᱮᱜᱮ ᱞᱟᱹᱭ ᱛᱟᱵᱚᱱ ᱢᱮ, ᱟᱢᱟᱜ ᱚᱲᱟᱜ ᱫᱚ ᱚᱠᱟᱨᱮ? ᱤᱧᱟᱹᱜ ᱚᱲᱟᱜ ᱫᱚ ᱥᱤᱞᱫᱟᱹ ᱡᱟᱯᱟᱜ ᱨᱮ ᱢᱮᱱᱟᱜ ᱠᱩᱢᱚᱨᱫᱟ ᱟᱛᱳ ᱨᱮ᱾ ᱯᱳᱥᱴ ᱚᱯᱷᱤᱥ ᱫᱚ ᱦᱩᱭᱩᱜ ᱠᱟᱱ ᱛᱤᱧᱟᱹ ᱵᱷᱟᱜᱟᱵᱟᱸᱫᱽ᱾ ᱡᱮᱞᱟ ᱫᱚ ᱮᱱᱟᱝ ᱠᱷᱟᱱ ᱯᱚᱥᱪᱤᱢ ᱢᱮᱫᱽᱱᱤᱯᱩᱨ ᱛᱟᱦᱮᱸ ᱠᱟᱱᱟ, ᱱᱤᱛᱚᱜ ᱫᱚ ᱡᱷᱟᱲᱜᱨᱟᱢ ᱡᱮᱞᱟ ᱦᱩᱭ ᱟᱠᱟᱱ ᱛᱮ ᱡᱷᱟᱲᱜᱨᱟᱢ ᱯᱟᱲᱟᱜ ᱠᱟᱱᱟ᱾ ᱟᱭᱳ ᱵᱟᱵᱟᱣᱟᱜ ᱧᱩᱛᱩᱢ? ᱟᱭᱳᱣᱟᱜ ᱧᱩᱛᱩᱢ ᱫᱚ ᱱᱚᱦᱟ ᱦᱟᱸᱥᱫᱟ ᱟᱨ ᱵᱟᱵᱟᱣᱟᱜ ᱧᱩᱛᱩᱢ ᱫᱚ ᱦᱩᱭᱩᱜ ᱠᱟᱱᱟ ᱯᱚᱫᱟᱱ ᱦᱟᱸᱥᱫᱟ᱾ ᱦᱟᱸᱥᱫᱟ ᱜᱚᱢᱠᱮ, ᱟᱢᱟᱜ ᱡᱟᱱᱟᱢ ᱥᱟᱞ ᱫᱚ ᱛᱤᱱᱟᱹᱜ ᱠᱟᱱᱟ? ᱤᱧᱟᱹᱜ ᱡᱟᱱᱟᱢ ᱥᱟᱞ ᱫᱚ ᱮᱱᱟᱝ ᱡᱟᱦᱟᱸ ᱚᱞ ᱞᱮᱱ ᱛᱟᱦᱮᱸᱫ ᱠᱷᱟᱱ, ᱚᱱᱟ ᱞᱮᱠᱟ ᱛᱮᱜᱮ ᱱᱟᱦᱟᱜ ᱤᱧ ᱞᱟᱹᱭ ᱮᱫᱟ ᱱᱟᱝ, 1955 ᱥᱟᱞ ᱨᱮᱭᱟᱜ 7 ᱡᱟᱱᱩᱣᱟᱨᱤ᱾ ᱟᱪᱪᱷᱟ, ᱟᱨ ᱚᱞᱚᱜ ᱯᱟᱲᱦᱟᱣ ᱠᱚᱫᱚ ᱚᱠᱟ ᱠᱚᱨᱮᱢ ᱪᱮᱫ ᱟᱠᱟᱫᱟ? ᱚᱞᱚᱜ ᱯᱟᱲᱦᱟᱣ ᱫᱚᱧ ᱢᱤᱫ ᱚᱠᱛᱚ ᱫᱚ ᱚᱱᱟ ᱡᱟᱦᱟᱸ ᱜᱤᱫᱽᱨᱟᱹ ᱠᱷᱚᱱᱤᱧ ᱯᱟᱲᱦᱟᱣ ᱮᱱ ᱫᱚ, ᱩᱱ ᱥᱚᱢᱚᱭ ᱫᱚ ᱵᱷᱟᱜᱟᱵᱟᱸᱫᱽ ᱯᱨᱟᱛᱷᱚᱢᱤᱠ ᱵᱤᱫᱽᱫᱟᱞᱚᱭ ᱨᱮᱠᱚ ᱵᱷᱚᱨᱛᱤ ᱞᱤᱫᱤᱧᱟ᱾ ᱚᱸᱰᱮ ᱠᱷᱚᱱ 4 ᱤᱧ ᱯᱟᱥ ᱠᱮᱫ ᱠᱷᱟᱱ ᱡᱚᱭᱯᱩᱨ ᱡᱩᱱᱤᱭᱟᱨ ᱦᱟᱭ ᱥᱠᱩᱞ, ᱚᱸᱰᱮ ᱠᱷᱚᱱ 8 ᱫᱷᱟᱹᱨᱤᱡ ᱤᱧ ᱯᱟᱥ ᱠᱮᱫ ᱠᱷᱟᱱ ᱩᱪᱪᱚ ᱢᱟᱫᱽᱫᱷᱚᱢᱤᱠ ᱥᱤᱞᱫᱟᱹ ᱨᱟᱫᱷᱟᱪᱚᱨᱚᱱ ᱵᱤᱫᱽᱫᱟ ᱢᱚᱱᱫᱤᱨ, ᱵᱤᱫᱽᱫᱟ ᱢᱚᱱᱫᱤᱨ ᱠᱷᱚᱱ ᱩᱪᱪᱚ ᱢᱟᱫᱽᱫᱷᱚᱢᱤᱠ ᱤᱧ ᱯᱟᱥ ᱠᱮᱫ ᱠᱷᱟᱱ ᱠᱚᱞᱮᱡᱽ ᱫᱚᱧ ᱪᱟᱞᱟᱣ ᱮᱱᱟ ᱥᱤᱞᱫᱟᱹ ᱪᱚᱱᱫᱨᱚᱥᱮᱠᱷᱚᱨ ᱠᱚᱞᱮᱡᱽ᱾ ᱵᱤᱮ ᱫᱷᱟᱹᱵᱤᱡ ᱯᱟᱲᱦᱟᱣ ᱠᱟᱛᱮᱫ ᱟᱫᱚ ᱵᱟᱹᱧ ᱯᱟᱲᱦᱟᱣ ᱫᱟᱲᱮ ᱠᱟᱣᱫᱟ᱾ ᱮᱸᱰᱮᱜᱮ ᱯᱟᱲᱦᱟᱣ ᱫᱚᱧ ᱢᱩᱪᱟᱹᱫ ᱠᱟᱫᱟ᱾ ᱠᱟᱹᱢᱤ ᱠᱚᱫᱚ ᱚᱠᱟ ᱠᱚᱨᱮᱢ ᱠᱟᱹᱢᱤ ᱵᱟᱲᱟ ᱟᱠᱟᱫᱟ? ᱠᱟᱹᱢᱤ ᱫᱚᱧ ᱠᱟᱹᱢᱤ ᱠᱟᱫᱟ ᱢᱤᱫ ᱚᱠᱛᱚ ᱫᱚ ᱵᱮᱞᱯᱟᱦᱟᱲᱤ ᱵᱞᱚᱠ ᱨᱮ ᱮᱥᱤᱥᱴᱮᱱᱴ ᱡᱚᱵ ᱣᱟᱨᱠᱟᱨ ᱞᱮᱠᱟᱛᱮ᱾ ᱟᱫᱚ ᱤᱧ ᱫᱚᱧ ᱠᱟᱹᱢᱤᱧ ᱯᱟᱸᱡᱟ ᱵᱟᱲᱟᱭᱮᱫ ᱛᱟᱦᱮᱸᱫ ᱠᱟᱱ, ᱤᱱᱟᱹ ᱛᱟᱠ ᱨᱮᱜᱮᱧ ᱧᱟᱢ ᱠᱮᱫᱟ ᱱᱟᱝ ᱛᱚᱛᱛᱷᱚ ᱥᱚᱝᱥᱠᱨᱤᱛᱤ ᱫᱚᱯᱛᱚᱨ ᱨᱮᱱᱟᱜ ᱟᱣᱛᱟ ᱨᱮ ᱢᱮᱱᱟᱜ ᱡᱷᱟᱲᱜᱨᱟᱢ ᱞᱳᱠᱚᱨᱚᱧᱡᱚᱱ ᱥᱟᱠᱷᱟ, ᱚᱸᱰᱮ ᱥᱮᱨᱮᱧ ᱨᱩᱥᱤᱠᱟ ᱠᱚ ᱦᱟᱛᱟᱣ ᱠᱚᱣᱟ ᱢᱮᱱᱛᱮ ᱢᱤᱫᱴᱟᱝ ᱜᱮ ᱯᱳᱥᱴ ᱛᱟᱦᱮᱸ ᱠᱟᱱᱟ᱾ ᱚᱱᱟ ᱥᱮᱨᱮᱧ ᱨᱩᱥᱤᱠᱟ ᱨᱮᱱᱟᱜ ᱯᱳᱥᱴ ᱞᱟᱹᱜᱤᱫ ᱛᱤᱧ ᱮᱯᱞᱟᱭ ᱠᱮᱫ ᱠᱷᱟᱱ ᱚᱸᱰᱮ ᱜᱮ ᱤᱧ ᱫᱚ ᱠᱟᱹᱢᱤ ᱫᱚᱧ ᱧᱟᱢ ᱠᱮᱫᱟ᱾ ᱚᱸᱰᱮ ᱜᱮ ᱠᱟᱹᱢᱤ ᱫᱚᱢ ᱧᱟᱢ ᱠᱮᱫᱟ᱾ ᱛᱟᱨ ᱢᱟᱱᱮ ᱟᱢᱟᱜ ᱩᱯᱨᱩᱢ ᱫᱚ ᱚᱱᱚᱞᱤᱭᱟᱹ ᱥᱩᱢᱩᱝ ᱫᱚ ᱵᱟᱝ, ᱥᱮᱨᱮᱧ ᱨᱩᱥᱤᱠᱟ ᱛᱮᱦᱚᱸ ᱞᱟᱹᱭ ᱜᱟᱱᱚᱜᱼᱟ᱾ ᱢᱮᱱᱠᱷᱟᱱ ᱦᱟᱸᱥᱫᱟ ᱜᱚᱢᱠᱮ, ᱟᱢᱟᱜ ᱡᱟᱹᱥᱛᱤ ᱩᱯᱨᱩᱢ ᱫᱚ ᱠᱟᱱᱟ ᱚᱱᱚᱞᱤᱭᱟᱹ ᱞᱮᱠᱟᱛᱮ᱾ ᱚᱞᱵᱮᱞ ᱠᱚᱫᱚ ᱪᱮᱫ ᱞᱮᱠᱟ ᱠᱟᱛᱮᱢ ᱮᱛᱚᱦᱚᱵ ᱞᱮᱫᱟ? ᱦᱮᱸ, ᱚᱞᱵᱮᱞ ᱠᱚᱫᱚᱧ ᱮᱛᱚᱦᱚᱵ ᱞᱮᱫᱟ ᱥᱠᱩᱞ ᱡᱤᱵᱚᱱ ᱠᱷᱚᱱ ᱜᱮ᱾ ᱥᱠᱩᱞ ᱡᱤᱵᱚᱱ ᱨᱮ ᱢᱤᱫ ᱡᱚᱠᱷᱚᱱ ᱵᱟᱝᱞᱟ ᱛᱮ ᱯᱟᱲᱦᱟᱜ ᱠᱟᱱ ᱛᱟᱦᱮᱸ ᱠᱟᱱ, ᱩᱱ ᱥᱚᱢᱚᱭ ᱢᱚᱱᱮ ᱢᱚᱱᱮ ᱛᱤᱧ ᱫᱷᱟᱨᱚᱱᱟᱭ ᱛᱟᱦᱮᱸᱫ ᱡᱮ ᱟᱵᱚ ᱦᱚᱲ ᱛᱮᱫᱚ ᱦᱟᱸᱜ ᱠᱷᱟᱱ ᱯᱟᱲᱦᱟᱣ ᱠᱚᱫᱚ ᱜᱟᱱᱚᱜᱼᱟ ᱥᱮ ᱵᱟᱝ, ᱮᱵᱚᱝ ᱡᱟᱦᱟᱸ ᱠᱚᱵᱤᱛᱟ ᱠᱚ ᱚᱞ ᱟᱠᱟᱱᱟ ᱱᱟᱝ ᱥᱮ ᱜᱚᱞᱯᱚ ᱠᱚ ᱚᱞ ᱟᱠᱟᱱᱟ, ᱱᱚᱣᱟ ᱫᱚ ᱵᱟᱝᱞᱟ ᱨᱮᱱᱟᱜ ᱜᱮ ᱠᱟᱛᱷᱟ ᱫᱚ ᱵᱮᱥᱤ ᱜᱮ, ᱚᱱᱟ ᱵᱷᱤᱛᱤᱨ ᱨᱮᱜᱮ, ᱚᱱᱟ ᱛᱮᱜᱮ ᱯᱟᱲᱦᱟᱜ ᱠᱟᱱᱟ᱾ ᱟᱫᱚ ᱟᱵᱚ ᱫᱚ ᱵᱟᱹᱱᱩᱜᱼᱟ, ᱛᱟᱦᱞᱮ ᱟᱵᱚᱣᱟᱜ ᱫᱚ ᱜᱟᱱᱚᱜᱼᱟ ᱥᱮ ᱵᱟᱝ? ᱟᱫᱚ ᱤᱱᱠᱟᱹ ᱤᱱᱠᱟᱹᱛᱮ ᱢᱤᱫ ᱵᱟᱨ ᱯᱚᱫ ᱠᱚ, ᱠᱚᱵᱤᱛᱟ ᱠᱚᱧ ᱚᱞ ᱵᱟᱲᱟ ᱠᱮᱫᱟ, ᱚᱱᱚᱬᱦᱮ ᱠᱚ᱾ ᱛᱚ ᱚᱱᱟ ᱨᱤᱧ ᱧᱮᱞ ᱮᱫᱟ ᱱᱟᱝ ᱡᱮ ᱜᱟᱱᱚᱜ ᱠᱟᱱ ᱞᱮᱠᱟᱧ ᱵᱩᱡᱷᱟᱹᱣᱮᱫ ᱛᱤᱧ ᱨᱟᱹᱥᱠᱟᱹᱭᱮᱱᱟ ᱪᱷᱚᱱᱫᱚ ᱞᱮᱠᱟᱛᱮ, ᱡᱟᱦᱟᱸ ᱫᱚ ᱦᱩᱭᱩᱜ ᱠᱟᱱᱟ ᱱᱟᱝ ᱫᱚᱢᱮ ᱫᱚ ᱵᱷᱟᱜᱮ ᱫᱚ ᱵᱟᱝᱟ᱾ ᱛᱚ ᱚᱱᱟ ᱫᱚ ᱛᱟᱦᱮᱸ ᱠᱟᱱᱟ 1968 ᱥᱟᱞ᱾ ᱩᱱ ᱠᱷᱚᱱ ᱜᱮ ᱱᱚᱣᱟ ᱚᱞ ᱠᱚᱫᱚᱧ ᱮᱛᱚᱦᱚᱵ ᱤᱫᱤ ᱠᱮᱫᱟ ᱵᱟᱹᱭ ᱵᱟᱹᱭ ᱧᱚᱜ ᱛᱮ, ᱡᱟᱦᱟᱸ ᱞᱮᱠᱟ ᱜᱮ᱾ ᱩᱱ ᱫᱚ 70 ᱫᱚᱥᱚᱠ ᱫᱚ ᱟᱫᱚ ᱡᱚᱠᱷᱚᱱᱤᱧ ᱦᱮᱡ ᱮᱱᱟ, ᱩᱱ ᱥᱚᱢᱚᱭ ᱫᱚ ᱥᱟᱹᱨᱤ ᱫᱷᱚᱨᱚᱢ ᱦᱟᱸᱥᱫᱟ ᱧᱩᱛᱩᱢ ᱛᱮᱜᱮ ᱯᱚᱪᱷᱤᱢ ᱵᱟᱝᱞᱟ ᱯᱚᱛᱨᱤᱠᱟ ᱨᱮ ᱤᱧᱟᱹᱜ ᱚᱞ ᱩᱪᱷᱟᱹᱱ ᱮᱱᱟ᱾ ᱟᱫᱚ ᱩᱪᱷᱟᱹᱱ ᱮᱱ ᱠᱷᱟᱱ ᱟᱨᱦᱚᱸᱧ ᱨᱟᱹᱥᱠᱟᱹᱭᱮᱱᱟ᱾ ᱚᱱᱟ ᱛᱟᱭᱱᱚᱢ ᱫᱚ ᱟᱫᱚ ᱛᱷᱤᱨ ᱫᱚ ᱵᱟᱹᱧ ᱛᱟᱦᱮᱸ ᱫᱟᱲᱮ ᱠᱟᱣᱫᱟ᱾ ᱚᱱᱚᱬᱦᱮ ᱵᱮᱜᱚᱨ ᱪᱮᱫ ᱠᱚᱢ ᱚᱞ ᱠᱟᱫᱟ? ᱟᱫᱚ ᱚᱱᱚᱬᱦᱮ ᱜᱮ ᱤᱧᱟᱹᱜ ᱫᱚ ᱯᱳᱭᱞᱳ ᱫᱚ ᱠᱩᱥᱤ ᱨᱮᱱᱟᱜ ᱫᱚ ᱵᱮᱥᱤ ᱛᱟᱦᱮᱸ ᱢᱮᱱᱟᱜᱼᱟ᱾ ᱛᱚᱵᱮ ᱚᱱᱟ ᱛᱟᱭᱱᱚᱢ ᱜᱮ ᱚᱞ ᱟᱠᱟᱫᱟᱹᱧ, ᱠᱟᱹᱦᱱᱤ ᱠᱚᱦᱚᱸᱧ ᱚᱞ ᱟᱠᱟᱫᱟ᱾ ᱠᱟᱹᱦᱱᱤ ᱠᱚᱦᱚᱸᱧ ᱚᱞ ᱟᱠᱟᱫᱟ, ᱜᱟᱭᱟᱱᱤᱧ ᱚᱞ ᱟᱠᱟᱫᱟ ᱚᱱᱟ ᱥᱚᱢᱚᱭ ᱨᱮᱜᱮ᱾ ᱜᱟᱭᱟᱱ ᱠᱚᱫᱚ ᱠᱤᱥᱟᱹᱬ ᱜᱚᱨᱚᱵᱽ, ᱠᱟᱞᱟᱠ ᱡᱟᱹᱲᱤ, ᱟᱝᱜᱽᱨᱟ ᱥᱮᱸᱜᱮᱞ, ᱟᱢᱜᱮ ᱤᱧ ᱫᱚᱢ ᱵᱟᱹᱲᱤᱡ ᱠᱟᱫᱤᱧ, ᱜᱟᱞᱟᱝ ᱞᱮᱠᱷᱟᱱ ᱢᱟᱞᱟ ᱛᱮᱭᱟᱨᱚᱜᱼᱟ, ᱱᱚᱣᱟ ᱜᱟᱭᱟᱱ ᱠᱚ ᱚᱞ ᱟᱠᱟᱫᱟᱹᱧ᱾ ᱟᱪᱪᱷᱟ, ᱱᱚᱣᱟ ᱠᱚ ᱠᱤ ᱡᱟᱦᱟᱸᱭ ᱠᱚ ᱩᱫᱩᱜ ᱟᱠᱟᱫᱟ, ᱥᱴᱮᱡᱽ ᱨᱮ? ᱦᱮᱸ, ᱱᱚᱣᱟ ᱠᱚᱫᱚ ᱩᱫᱩᱜ ᱟᱠᱟᱱᱟ᱾ ᱱᱚᱜᱼᱚ ᱱᱚᱣᱟ ᱠᱚ ᱩᱫᱩᱜ ᱟᱠᱟᱱᱟ ᱱᱟᱝ, ᱠᱤᱥᱟᱹᱬ ᱜᱚᱨᱚᱵᱽ ᱫᱚ ᱩᱫᱩᱜ ᱟᱠᱟᱱᱟ ᱟᱹᱰᱤ ᱢᱟᱨᱟᱝ ᱡᱟᱭᱜᱟ ᱨᱮ, ᱡᱟᱦᱟᱸ ᱫᱚ ᱴᱟᱴᱟ ᱠᱚᱨᱮ ᱩᱫᱩᱜ ᱟᱠᱟᱱᱟ ᱱᱟᱝ, ᱡᱟᱦᱟᱸ ᱫᱚ ᱯᱩᱨᱩᱞᱤᱭᱟᱹ ᱠᱚᱨᱮ ᱩᱫᱩᱜ ᱟᱠᱟᱱᱟ, ᱡᱟᱦᱟᱸ ᱫᱚ ᱳᱭᱮᱥᱴ ᱵᱮᱝᱜᱚᱞ ᱨᱮᱱᱟᱜ ᱱᱚᱣᱟ ᱡᱟᱭᱜᱟ ᱠᱚᱨᱮ ᱦᱚᱸ ᱩᱫᱩᱜ ᱟᱠᱟᱱᱟ, ᱟᱹᱰᱤ ᱟᱭᱢᱟ ᱡᱟᱭᱜᱟ ᱨᱮ, ᱢᱚᱴᱟ 8-10ᱴᱤ ᱡᱟᱭᱜᱟ ᱨᱮ ᱩᱫᱩᱜ ᱟᱠᱟᱱᱟ ᱠᱤᱥᱟᱹᱬ ᱜᱚᱨᱚᱵᱽ᱾ ᱟᱢᱟᱜ ᱠᱤ ᱠᱳᱱᱳ ᱡᱟᱛᱨᱟ ᱫᱚᱞ ᱛᱟᱦᱮᱸ ᱠᱟᱱᱟ? ᱦᱮᱸ, ᱡᱟᱛᱨᱟ ᱫᱚᱞ ᱛᱟᱦᱮᱸ ᱠᱟᱱ ᱛᱤᱧᱟᱹ, ᱠᱞᱟᱵᱽ ᱛᱟᱦᱮᱸ ᱠᱟᱱ ᱛᱟᱞᱮᱭᱟ᱾ ᱳ, ᱠᱞᱟᱵᱽ ᱠᱷᱚᱱ ᱯᱮ ᱩᱫᱩᱜ ᱛᱟᱦᱮᱸᱫ? ᱦᱳᱭ, ᱠᱞᱟᱵᱽ ᱠᱷᱚᱱ ᱜᱮ᱾ ᱟᱫᱚ ᱚᱱᱠᱟᱛᱮ ᱪᱮᱨᱤᱴᱤ ᱥᱳ ᱢᱤᱫᱴᱟᱝ ᱞᱮ ᱵᱮᱱᱟᱣ ᱠᱮᱫᱟ, ᱥᱟᱜᱮᱱ ᱥᱟᱠᱟᱢ ᱢᱮᱱᱛᱮ ᱞᱮ, ᱚᱯᱮᱨᱟ ᱢᱮᱱᱛᱮ ᱞᱮ ᱧᱩᱛᱩᱢ ᱟᱫᱟ᱾ ᱟᱪᱪᱷᱟ, ᱟᱪᱪᱷᱟ, ᱟᱪᱪᱷᱟ᱾ ᱚᱠᱟ ᱥᱟᱞ ᱨᱮ ᱚᱱᱟ ᱫᱚ? ᱚᱱᱟ ᱫᱚ ᱛᱟᱦᱮᱸ ᱠᱟᱱᱟ 1980 ᱫᱚᱥᱚᱠ ᱥᱮᱫ᱾ ᱟᱢᱟᱜ ᱡᱟᱦᱟᱸ ᱯᱚᱛᱚᱵ ᱠᱚ ᱪᱷᱟᱯᱟ ᱥᱚᱫᱚᱨ ᱟᱠᱟᱱᱟ, ᱡᱟᱹᱥᱛᱤ ᱜᱮ ᱚᱱᱚᱬᱦᱮ ᱯᱚᱛᱚᱵ ᱮᱢ ᱪᱷᱟᱯᱟ ᱥᱚᱫᱚᱨ ᱟᱠᱟᱫᱟ, ᱡᱮᱞᱮᱠᱟ ᱡᱤᱛᱠᱟᱹᱨ ᱛᱮᱨᱟᱝ ᱥᱟᱨ, ᱱᱚᱣᱟ ᱚᱱᱚᱬᱦᱮ ᱯᱚᱛᱚᱵ, ᱟᱢᱟᱜ ᱱᱚᱣᱟ ᱯᱚᱛᱚᱵ ᱫᱚ ᱪᱷᱟᱯᱟ ᱥᱚᱫᱚᱨ ᱟᱠᱟᱱᱟ 1999 ᱥᱟᱞ ᱨᱮ᱾ ᱛᱟᱠᱮᱨ ᱚᱱᱚᱬᱦᱮ ᱯᱚᱛᱚᱵ ᱫᱚ ᱪᱷᱟᱯᱟ ᱥᱚᱫᱚᱨ ᱟᱠᱟᱱᱟ 2005 ᱨᱮ᱾ ᱟᱨ ᱢᱤᱫᱴᱟᱝ ᱜᱤᱫᱽᱨᱟᱹ ᱵᱟᱣᱞᱤᱢ ᱪᱷᱟᱯᱟ ᱥᱚᱫᱚᱨ ᱟᱠᱟᱫᱟ, ᱚᱱᱟ ᱫᱚ ᱦᱩᱭᱩᱜ ᱠᱟᱱᱟ 2007 ᱨᱮ᱾ ᱟᱨ ᱢᱤᱫᱴᱟᱝ ᱚᱱᱚᱬᱦᱮ ᱯᱚᱛᱚᱵ, ᱯᱟᱹᱨᱥᱤ ᱜᱟᱞᱟᱝ ᱢᱟᱞᱟ, 2009 ᱨᱮ ᱱᱚᱣᱟ ᱫᱚ ᱪᱷᱟᱯᱟ ᱥᱚᱫᱚᱨ ᱟᱠᱟᱱ ᱛᱟᱢᱟ᱾ ᱟᱨ ᱰᱚᱢᱵᱮ ᱵᱟᱦᱟ, ᱱᱚᱣᱟ ᱠᱚᱫᱚ, ᱱᱚᱣᱟ ᱦᱚᱸ ᱜᱤᱫᱽᱨᱟᱹ ᱠᱚ ᱞᱟᱹᱜᱤᱫ, ᱱᱚᱣᱟ ᱫᱚ 2011 ᱨᱮ᱾ ᱟᱨ ᱥᱤᱞᱜᱟᱹᱣ ᱚᱱᱚᱬᱦᱮ ᱯᱚᱛᱚᱵ ᱪᱷᱟᱯᱟ ᱥᱚᱫᱚᱨ ᱟᱠᱟᱱ ᱛᱟᱢᱟ 2011 ᱨᱮ, ᱟᱨᱣᱟᱞ ᱩᱢᱩᱞ ᱚᱱᱚᱬᱦᱮ ᱯᱚᱛᱚᱵ 2014 ᱨᱮ, ᱛᱮᱨᱚᱢ ᱨᱟᱥᱟ ᱚᱱᱚᱬᱦᱮ ᱯᱚᱛᱚᱵ 2015 ᱨᱮ, ᱟᱨ ᱠᱟᱹᱴᱤᱡ ᱠᱟᱹᱦᱱᱤ ᱛᱩᱢᱟᱹᱞ ᱠᱟᱛᱮ ᱡᱟᱦᱟᱸ ᱯᱩᱛᱷᱤᱢ ᱪᱷᱟᱯᱟ ᱥᱚᱫᱚᱨ ᱟᱠᱟᱫᱟ ᱡᱤᱭᱚᱱ ᱟᱨᱥᱤ, ᱱᱚᱣᱟ ᱫᱚ 2016 ᱨᱮ᱾ ᱚᱱᱟ ᱠᱚ ᱯᱚᱛᱚᱵ ᱠᱚ ᱪᱷᱟᱯᱟ ᱥᱚᱫᱚᱨ ᱟᱠᱟᱫᱟᱢ᱾ ᱟᱪᱪᱷᱟ, ᱦᱟᱸᱥᱫᱟ ᱜᱚᱢᱠᱮ, ᱞᱟᱹᱭ ᱛᱟᱵᱚᱱ ᱢᱮ, ᱱᱚᱜᱼᱚᱭ ᱡᱮ ᱟᱢ ᱫᱚ ᱥᱟᱦᱤᱛᱛᱚ ᱮᱠᱟᱰᱮᱢᱤ ᱥᱤᱨᱯᱟᱹ ᱦᱚᱸᱢ ᱧᱟᱢ ᱟᱠᱟᱫ ᱛᱟᱵᱚᱱᱟ, ᱱᱚᱣᱟ ᱫᱚ ᱟᱹᱰᱤ ᱜᱚᱨᱚᱵᱽ ᱨᱮᱱᱟᱜ ᱠᱟᱛᱷᱟ, ᱨᱟᱹᱥᱠᱟᱹ ᱨᱮᱱᱟᱜ ᱦᱚᱸ ᱠᱟᱱᱟ᱾ ᱛᱤᱱᱟᱹᱜ ᱥᱟᱞ ᱨᱮ ᱱᱚᱣᱟ ᱥᱟᱦᱤᱛᱛᱚ ᱮᱠᱟᱰᱮᱢᱤ ᱥᱤᱨᱯᱟᱹ ᱫᱚᱢ ᱧᱟᱢ ᱟᱠᱟᱫᱟ? ᱚᱱᱟ ᱫᱚᱧ ᱧᱟᱢ ᱠᱮᱫᱟ 2013 ᱥᱟᱞ ᱨᱮ᱾ ᱦᱚᱸ, ᱚᱠᱟᱴᱟᱜ ᱯᱚᱛᱚᱵ ᱠᱷᱟᱹᱛᱤᱨ? ᱰᱚᱢᱵᱮ ᱵᱟᱦᱟ᱾ ᱰᱚᱢᱵᱮ ᱵᱟᱦᱟ᱾ ᱦᱳᱭ, ᱚᱱᱟᱜᱮ ᱦᱤᱲᱤᱧᱚᱜ ᱠᱟᱱᱟ᱾ ᱱᱚᱣᱟ ᱫᱚ ᱜᱤᱫᱽᱨᱟᱹ ᱠᱚ ᱞᱟᱹᱜᱤᱫ ᱯᱚᱛᱚᱵ ᱠᱟᱱᱟ᱾ ᱟᱪᱪᱷᱟ, ᱱᱚᱜᱼᱚᱭ ᱡᱮ ᱰᱚᱢᱵᱮ ᱵᱟᱦᱟ ᱜᱤᱫᱽᱨᱟᱹ ᱠᱚ ᱞᱟᱹᱜᱤᱫ ᱯᱚᱛᱚᱵ, ᱱᱚᱣᱟ ᱯᱚᱛᱚᱵ ᱨᱮᱫᱚ ᱪᱮᱫ ᱥᱟᱛᱟᱢᱮᱢ ᱥᱟᱵ ᱨᱟᱠᱟᱵ ᱟᱠᱟᱫᱟ? ᱚᱸᱰᱮ ᱫᱚ ᱢᱮᱱᱟᱜᱼᱟ ᱡᱤᱵᱽ ᱡᱤᱭᱟᱹᱞᱤ ᱠᱚᱨᱮ ᱠᱟᱛᱷᱟ᱾ ᱚᱸᱰᱮ ᱫᱚ ᱢᱮᱱᱟᱜᱼᱟ ᱜᱤᱫᱽᱨᱟᱹᱣᱟᱜ ᱚᱠᱟ ᱨᱚᱠᱚᱢ ᱟᱠᱚᱣᱟᱜ ᱪᱮᱫ ᱞᱮᱠᱟ ᱠᱚ ᱪᱟᱹᱦᱤᱫᱟ ᱮᱫᱟ, ᱚᱠᱟᱴᱟᱜ ᱠᱚ ᱠᱷᱚᱡᱚᱜ ᱠᱟᱱᱟ, ᱚᱱᱟ ᱨᱮᱱᱟᱜ ᱠᱟᱛᱷᱟ᱾ ᱵᱤᱨ ᱵᱩᱨᱩ, ᱫᱟᱨᱮ ᱱᱟᱹᱲᱤ, ᱚᱠᱟ ᱠᱚᱠᱚ ᱪᱮᱫ ᱤᱭᱟᱹᱜᱼᱟ, ᱠᱩᱥᱤᱭᱟᱜᱼᱟ ᱚᱱᱟ᱾ ᱟᱨ ᱡᱤᱵᱽ ᱡᱤᱭᱟᱹᱞᱤ ᱠᱚ ᱪᱤᱞᱤ ᱠᱚᱠᱚ ᱠᱩᱥᱤᱭᱟᱠᱚ ᱠᱟᱱᱟ, ᱩᱱᱠᱩ ᱠᱚ ᱤᱫᱤ ᱠᱟᱛᱮ ᱜᱮ ᱚᱱᱟ ᱯᱩᱛᱷᱤ ᱨᱮᱫᱚ ᱤᱧ ᱚᱱᱟᱜᱤᱧ ᱯᱮᱨᱮᱡ ᱠᱟᱛᱮᱧ ᱫᱚᱦᱚ ᱠᱮᱫ ᱞᱮᱠᱟᱧ ᱚᱱᱠᱟᱧ ᱟᱹᱭᱠᱟᱹᱣ ᱠᱮᱫᱟ ᱜᱤᱫᱽᱨᱟᱹ ᱠᱚ ᱵᱟᱠᱷᱨᱟ ᱛᱮ᱾ ᱛᱟᱦᱞᱮ ᱞᱟᱹᱭ ᱛᱟᱵᱚᱱ ᱢᱮ, ᱟᱢᱟᱜ ᱚᱞ ᱨᱮᱱᱟᱜ ᱵᱷᱮᱱᱮᱜᱟᱨ ᱥᱮ ᱵᱳᱭᱥᱤᱥᱴᱚ ᱫᱚ ᱪᱮᱫ ᱠᱟᱱᱟ? ᱦᱮᱸ, ᱤᱧᱟᱹᱜ ᱵᱷᱮᱱᱮᱜᱟᱨ ᱟᱨ ᱵᱳᱭᱥᱤᱥᱴᱚ ᱫᱚ ᱡᱚᱛᱚ ᱚᱱᱚᱞᱤᱭᱟᱹ ᱜᱮ ᱡᱮ ᱡᱟᱨ ᱡᱮ ᱡᱟᱨ ᱢᱤᱫᱴᱟᱝ ᱛᱚ ᱤᱭᱟᱹ ᱛᱟᱦᱮᱱ ᱛᱟᱠᱚᱣᱟ, ᱚᱱᱟ ᱵᱷᱟᱥᱟ ᱥᱳᱭᱞᱤ ᱛᱟᱦᱮᱱᱟ᱾ ᱵᱟᱝᱞᱟᱛᱮ ᱠᱟᱛᱷᱟ ᱠᱚ ᱞᱟᱹᱭ ᱠᱟᱫᱟ ᱡᱟᱦᱟᱸ ᱥᱴᱟᱭᱤᱞ, ᱱᱚᱣᱟ ᱥᱴᱟᱭᱤᱞ ᱫᱚ ᱡᱷᱚᱛᱚ ᱦᱚᱲ ᱜᱮᱠᱚ ᱵᱷᱤᱱᱟᱹ ᱵᱷᱤᱱᱟᱹ ᱠᱚ ᱛᱟᱦᱮᱱ ᱜᱮᱛᱟ ᱠᱚᱣᱟ᱾ ᱛᱚ ᱤᱧᱟᱹᱜ ᱦᱚᱸ ᱚᱱᱠᱟᱱᱟᱜ ᱢᱮᱱᱟᱜ ᱟᱱᱟᱝ, ᱟᱨ ᱤᱧᱟᱹᱜ ᱩᱭᱦᱟᱹᱨ ᱵᱷᱟᱵᱽᱱᱟ ᱦᱚᱸ ᱢᱤᱫ ᱨᱚᱠᱚᱢ ᱫᱚ ᱠᱟᱹᱴᱤᱡ ᱪᱟᱞᱟᱝ ᱚᱱᱟ ᱞᱮᱠᱟᱛᱮ ᱤᱧᱟᱹᱜ ᱚᱞ ᱫᱚ ᱚᱱᱟ ᱞᱮᱠᱟᱛᱮ ᱠᱚ ᱠᱩᱥᱤᱭᱟᱜ ᱠᱟᱱᱟ᱾ ᱢᱟᱱᱮ ᱠᱟᱹᱴᱤᱡ ᱪᱟᱞᱟᱝ ᱤᱧᱟᱹᱜ ᱦᱚᱸ ᱚᱞ ᱫᱚ ᱮᱱᱛᱮ ᱱᱮᱛᱮ ᱢᱮᱱᱟᱜᱼᱟ᱾ ᱤᱧ ᱫᱚᱧ ᱢᱮᱱᱟ ᱱᱟᱝ, ᱱᱚᱣᱟ ᱡᱤᱵᱚᱱ ᱡᱤᱣᱤ ᱨᱮᱫᱚ ᱢᱤᱫᱴᱟᱝ ᱡᱤᱱᱤᱥ, ᱡᱤᱣᱤ ᱠᱷᱚᱱ ᱡᱤᱣᱤ, ᱦᱮᱸ, ᱱᱚᱜᱼᱚᱭ ᱵᱟᱨᱭᱟ ᱡᱤᱣᱤ ᱠᱷᱚᱱ ᱡᱤᱣᱤ ᱨᱮᱱᱟᱜ ᱡᱟᱦᱟᱸ ᱨᱮᱸᱜᱮᱡ ᱨᱟᱵᱟᱝ, ᱵᱟᱱᱟᱨ ᱜᱮᱠᱤᱱ ᱢᱤᱫᱚᱜᱼᱟ, ᱢᱤᱫ ᱜᱮᱭᱟ ᱠᱤᱱ, ᱠᱤᱱᱛᱩ ᱜᱚᱲᱚ ᱥᱚᱯᱚᱦᱚᱫ ᱠᱤᱱ ᱛᱟᱦᱮᱸ ᱞᱮᱱᱠᱷᱟᱱ ᱵᱷᱟᱜᱮᱜᱼᱟ᱾ ᱚᱱᱟᱜᱮ ᱤᱧᱟᱹᱜ ᱚᱱᱚᱬᱦᱮ ᱵᱷᱤᱛᱤᱨ ᱨᱮᱫᱚ ᱵᱮᱥᱤᱨ ᱵᱷᱟᱜᱽ ᱛᱮ ᱜᱩᱨᱩᱛᱛᱚᱧ ᱮᱢ ᱠᱟᱣᱫᱟ᱾ ᱟᱨ ᱠᱟᱹᱦᱱᱤ ᱠᱚ? ᱠᱟᱹᱦᱱᱤ ᱵᱷᱤᱛᱤᱨ ᱨᱮᱦᱚᱸ ᱚᱱᱠᱟᱜᱮ, ᱱᱚᱜᱼᱚᱭ ᱡᱮ ᱟᱵᱚᱱᱟᱜ ᱠᱷᱟᱸᱜᱚᱴᱚᱜ ᱠᱟᱱ ᱟᱹᱰᱤ ᱜᱚᱴᱟᱝ ᱥᱚᱢᱟᱡᱽ ᱵᱷᱤᱛᱤᱨ ᱨᱮ, ᱡᱟᱦᱟᱸ ᱫᱚ ᱟᱵᱚᱱ ᱫᱚ ᱵᱟᱝ ᱧᱮᱞ ᱨᱮᱱᱟᱜ ᱠᱟᱛᱷᱟ, ᱢᱮᱱᱠᱷᱟᱱ ᱚᱱᱠᱟᱱᱟᱜ ᱮ ᱧᱮᱞ ᱮᱫᱟ ᱱᱤᱛᱚᱜᱤᱡ ᱥᱚᱢᱟᱡᱽ᱾ ᱱᱚᱜᱼᱚᱭ ᱡᱮ ᱵᱟᱝ ᱧᱮᱞᱟᱜ ᱡᱤᱱᱤᱥᱮ ᱧᱮᱞ ᱞᱟᱹᱜᱤᱫᱚᱜ ᱠᱟᱱ ᱫᱚ, ᱚᱱᱟᱜᱮ ᱵᱟᱝ, ᱤᱧ ᱫᱩᱧ ᱞᱟᱹᱭ ᱠᱮᱫᱟ, ᱤᱧ ᱫᱚ ᱦᱟᱸᱜ ᱵᱟᱹᱧ ᱵᱮᱱᱟᱣ ᱟᱠᱟᱫᱟ ᱠᱟᱹᱦᱱᱤ ᱵᱷᱤᱛᱤᱨ ᱨᱮᱫᱚ, ᱠᱟᱹᱦᱱᱤ ᱜᱮ ᱮᱱᱟᱝ ᱨᱮ ᱞᱟᱹᱭ ᱦᱚᱪᱚ ᱠᱟᱫᱟ ᱥᱚᱢᱟᱡᱽ ᱜᱮ, ᱩᱱᱤ ᱜᱮ ᱤᱧᱤᱧ ᱞᱟᱹᱭ ᱠᱟᱫᱮᱭᱟ᱾ ᱱᱚᱝᱠᱟ ᱛᱟᱦᱮᱸ ᱠᱟᱱᱟ, ᱪᱮᱫᱟᱜ ᱵᱟᱹᱵᱩ ᱯᱮ ᱱᱚᱝᱠᱟ ᱠᱮᱫᱟ, ᱦᱟᱱᱠᱟ ᱠᱮᱫᱟ? ᱠᱟᱹᱦᱱᱤ ᱵᱷᱤᱛᱤᱨ ᱨᱮ ᱚᱱᱟᱜᱮ ᱦᱟᱸᱜ ᱪᱚᱨᱤᱛᱨᱚ ᱵᱟᱨᱭᱟ ᱜᱚᱴᱷᱚᱱ ᱠᱟᱛᱮ ᱠᱤᱱᱛᱩ ᱩᱱᱠᱤᱱᱤᱧ ᱥᱚᱫᱚᱨ ᱠᱟᱜ ᱫᱚᱱᱫᱚ ᱦᱚᱪᱚᱭᱮᱫ ᱠᱤᱱᱟ᱾ ᱟᱪᱪᱷᱟ, ᱟᱨ ᱟᱪᱪᱷᱟ, ᱟᱪᱪᱷᱟ᱾ ᱦᱮᱸ, ᱟᱭᱢᱟ ᱜᱚᱴᱟᱝ ᱡᱟᱛᱨᱟ ᱯᱚᱛᱚᱵ ᱦᱚᱸᱢ ᱚᱞ ᱟᱠᱟᱫᱟ, ᱜᱟᱭᱟᱱ ᱯᱚᱛᱚᱵ ᱠᱚᱦᱚᱸᱢ ᱚᱞ ᱟᱠᱟᱫᱟ᱾ ᱚᱱᱟ ᱜᱟᱭᱟᱱ ᱯᱚᱛᱚᱵ ᱠᱚ ᱛᱟᱞᱟᱛᱮ ᱪᱮᱫ ᱡᱤᱱᱤᱥᱮᱢ ᱥᱟᱵ ᱨᱟᱠᱟᱵ ᱟᱠᱟᱫᱟ? ᱚᱱᱟ ᱜᱟᱭᱟᱱ ᱪᱮᱛᱟᱱ ᱛᱮᱫᱚ ᱢᱤᱫᱴᱟᱝ ᱡᱤᱱᱤᱥ ᱤᱧᱟᱹᱜ ᱵᱤᱥᱮᱥ ᱜᱟᱭᱟᱱ ᱨᱮᱱᱟᱜ ᱵᱳᱭᱥᱤᱥᱴᱚ ᱢᱮᱱᱟᱜᱼᱟ᱾ ᱨᱮᱸᱜᱮᱡ, ᱨᱟᱵᱟᱝ, ᱦᱟᱨᱠᱮᱛ, ᱥᱟᱥᱮᱛ, ᱡᱟᱦᱟᱸ ᱫᱚ ᱢᱟᱱᱣᱟ ᱠᱚ ᱢᱟᱱᱮ ᱧᱟᱢᱮᱫ ᱫᱚᱠᱚ, ᱡᱟᱦᱟᱸ ᱫᱚ ᱟᱠᱚᱣᱟᱜ ᱚᱫᱷᱤᱠᱟᱨ ᱠᱷᱚᱱ ᱵᱚᱧᱪᱤᱛᱚᱜ ᱠᱟᱱ ᱫᱚᱠᱚ, ᱱᱚᱜᱼᱚ ᱱᱚᱣᱟ ᱡᱟᱭᱜᱟ ᱠᱚᱜᱮ ᱠᱟᱹᱴᱤᱡ ᱤᱧ ᱫᱚ ᱚᱱᱟᱧ ᱥᱟᱵ ᱨᱟᱠᱟᱵ ᱨᱮᱱᱟᱜ ᱤᱧ ᱪᱮᱥᱴᱟ ᱟᱠᱟᱫᱟ᱾ ᱤᱧᱟᱹᱜ ᱫᱚ ᱵᱮᱥᱤ ᱰᱟᱭᱞᱚᱜᱽ ᱪᱮᱛᱟᱱ ᱛᱮᱜᱮ ᱵᱮᱥᱤ ᱚᱱᱟ ᱡᱤᱱᱤᱥ ᱫᱚᱧ ᱟᱹᱜᱩᱭᱮᱫᱟ, ᱮᱸᱰᱮᱠᱷᱟᱱ ᱠᱚ ᱠᱩᱥᱤᱭᱟᱜ ᱠᱟᱱᱟ ᱚᱱᱟ᱾ ᱟᱪᱪᱷᱟ᱾ ᱯᱟᱹᱴᱷᱩᱣᱟᱹ ᱠᱚ᱾ ᱟᱨ ᱢᱤᱫᱴᱟᱝ ᱡᱤᱱᱤᱥ ᱤᱧ ᱧᱮᱞ ᱟᱠᱟᱫᱟ, ᱤᱧᱟᱹᱜ ᱜᱟᱭᱟᱱ ᱠᱚ ᱵᱷᱤᱛᱤᱨ ᱨᱮᱫᱚ ᱢᱤᱫᱴᱟᱝ ᱵᱳᱭᱥᱤᱥᱴᱚ ᱫᱚ ᱱᱤᱭᱟᱹ ᱠᱟᱱᱟ, ᱤᱧ ᱫᱚ ᱦᱚᱲ ᱫᱚ ᱱᱟᱦᱟᱜ ᱤᱧᱟᱹᱜ ᱜᱟᱭᱟᱱ ᱨᱮ ᱜᱚᱡ ᱫᱚ ᱵᱟᱹᱧ ᱠᱩᱥᱤ, ᱚᱱᱟ ᱫᱚ ᱥᱮᱥ ᱢᱩᱪᱟᱹᱫ ᱫᱚ ᱵᱟᱹᱧ ᱢᱚᱱᱮᱭᱟ᱾ ᱟᱨ ᱦᱟᱸᱥᱫᱟ ᱜᱚᱢᱠᱮ, ᱞᱟᱹᱭ ᱛᱟᱵᱚᱱ ᱢᱮ, ᱟᱢ ᱛᱚ ᱟᱹᱰᱤ ᱜᱚᱨᱚᱵᱽ ᱨᱮᱱᱟᱜ ᱠᱟᱛᱷᱟ ᱠᱟᱱᱟ, ᱥᱟᱦᱤᱛᱛᱚ ᱮᱠᱟᱰᱮᱢᱤ ᱥᱤᱨᱯᱟᱹᱢ ᱦᱟᱢᱮᱴ ᱟᱠᱟᱫ ᱛᱟᱵᱚᱱᱟ᱾ ᱟᱨ ᱱᱚᱣᱟ ᱥᱟᱦᱤᱛᱛᱚ ᱮᱠᱟᱰᱮᱢᱤ ᱵᱮᱜᱚᱨ ᱟᱨ ᱪᱮᱫ ᱥᱤᱨᱯᱟᱹ ᱠᱚᱢ ᱧᱟᱢ ᱟᱠᱟᱫᱟ? ᱦᱮᱸ, ᱥᱤᱨᱯᱟᱹ ᱫᱚᱧ ᱧᱟᱢ ᱟᱠᱟᱫᱟ ᱛᱮᱦᱮᱧ ᱫᱚ Poet of the Year 2010, All India Writers Association ᱯᱟᱦᱴᱟ ᱠᱷᱚᱱ᱾ ᱵᱟᱞ ᱥᱟᱦᱤᱛᱛᱚ ᱮᱠᱟᱰᱮᱢᱤ ᱯᱩᱨᱚᱥᱠᱟᱨ, ᱱᱤᱭᱩ ᱫᱤᱞᱞᱤ, 2013 ᱥᱟᱞ᱾ ᱯᱚᱥᱪᱤᱢ ᱵᱚᱝᱜᱚ ᱟᱹᱫᱤᱵᱟᱹᱥᱤ ᱩᱱᱱᱚᱭᱚᱱ ᱫᱚᱯᱛᱚᱨ ᱠᱷᱚᱱ ᱜᱩᱱᱤᱡᱚᱱ ᱥᱚᱢᱵᱚᱨᱫᱷᱚᱱᱟ, 2013᱾ ᱟᱪᱪᱷᱟ, ᱛᱟᱨᱯᱚᱨ ᱯᱚᱥᱪᱤᱢ ᱵᱚᱝᱜᱚ ᱥᱟᱱᱛᱟᱞᱤ ᱮᱠᱟᱰᱮᱢᱤ 2017 ᱥᱟᱞ ᱨᱮ ᱥᱤᱨᱯᱟᱹ ᱫᱚᱭ ᱪᱟᱞ ᱟᱹᱫᱤᱧᱟ᱾ ᱚᱱᱟ ᱵᱮᱜᱚᱨ ᱟᱹᱰᱤ ᱟᱭᱢᱟ ᱥᱚᱨᱠᱟᱨᱤ ᱵᱮᱥᱚᱨᱠᱟᱨᱤ ᱥᱚᱝᱥᱛᱷᱟ ᱠᱷᱚᱱ 30 ᱜᱚᱴᱟᱝ ᱥᱚᱢᱵᱚᱨᱫᱷᱚᱱᱟ ᱧᱟᱢ ᱦᱟᱛᱟᱲ ᱟᱠᱟᱱᱟ ᱱᱤᱛᱚᱜ ᱫᱷᱟᱹᱨᱤᱡ᱾ ᱥᱟᱨᱡᱚᱢ ᱢᱚᱦᱚᱞ ᱧᱩᱛᱩᱢᱟᱱ ᱢᱤᱫᱴᱟᱝ ᱯᱟᱛᱷᱟᱢ ᱟᱢ ᱥᱟᱯᱲᱟᱣ ᱛᱟᱦᱮᱸᱫ ᱮᱢ, ᱛᱚ ᱥᱟᱥᱟᱯᱲᱟᱣᱤᱡ ᱞᱮᱠᱟᱛᱮ ᱟᱢᱟᱜ ᱚᱵᱷᱤᱜᱽᱜᱚᱛᱟ ᱠᱟᱛᱷᱟ ᱠᱟᱹᱴᱤᱡ ᱮᱢ ᱞᱟᱹᱭ ᱛᱟᱵᱚᱱᱟ? ᱯᱟᱛᱷᱟᱢ ᱥᱟᱠᱟᱢ ᱪᱟᱞᱟᱣ ᱪᱟᱞᱟᱣ ᱛᱮ ᱢᱤᱫᱴᱟᱝ ᱡᱤᱱᱤᱥ ᱤᱧ ᱧᱮᱞ ᱦᱩᱭ ᱞᱮᱱᱟ, ᱡᱮ ᱚᱸᱰᱮ ᱫᱚ ᱟᱢᱫᱟ ᱦᱚᱲ ᱚᱱᱚᱞᱤᱭᱟᱹ ᱠᱚᱠᱚ ᱦᱮᱡ ᱮᱱᱟ᱾ ᱱᱚᱰᱮ ᱯᱚᱨᱤᱢᱚᱞ ᱦᱮᱢᱵᱨᱚᱢ ᱦᱮᱡ ᱮᱱᱟ ᱚᱞ ᱨᱮ, ᱱᱚᱰᱮ ᱠᱷᱮᱨᱣᱟᱞ ᱥᱚᱨᱮᱱ ᱦᱮᱡ ᱮᱱᱟ, ᱜᱳᱢᱚᱥᱛᱟ ᱯᱨᱚᱥᱟᱫᱽ ᱥᱚᱨᱮᱱ ᱦᱮᱡ ᱮᱱᱟ, ᱮᱵᱚᱝ ᱚᱱᱟ ᱥᱟᱶᱛᱮ ᱟᱨᱚ ᱫᱷᱤᱨᱮᱱᱫᱨᱚᱱᱟᱛᱷ ᱵᱟᱥᱠᱮ ᱦᱚᱸ ᱱᱚᱣᱟ ᱛᱟᱞᱟ ᱨᱮᱫᱚ ᱠᱤᱪᱷᱩ ᱠᱤᱪᱷᱩ ᱜᱮ ᱧᱟᱢ ᱟᱠᱟᱱᱟ, ᱢᱤᱫᱴᱟᱝ ᱟᱨᱴᱤᱠᱮᱞ ᱩᱱᱤᱭᱟᱜ ᱦᱚᱸ ᱧᱟᱢ ᱟᱠᱟᱱᱟ ᱚᱱᱟ ᱯᱩᱛᱷᱤ ᱨᱮ᱾ ᱛᱤᱱ ᱥᱮᱨᱢᱟ ᱪᱟᱞᱟᱣ ᱞᱮᱱᱟ? ᱚᱱᱟ ᱫᱚ 7 ᱥᱮᱨᱢᱟ ᱪᱟᱞᱟᱣ ᱞᱮᱱᱟ᱾ 7 ᱥᱮᱨᱢᱟ ᱫᱷᱩᱨᱤᱭᱟᱹ ᱥᱟᱨᱡᱚᱢ ᱢᱚᱦᱚᱞ ᱯᱟᱛᱷᱟᱢ ᱪᱟᱞᱟᱣ ᱤᱫᱤ ᱟᱠᱟᱫ ᱛᱟᱵᱚᱱᱟᱢ᱾ ᱟᱹᱰᱤ ᱱᱟᱯᱟᱭ, ᱱᱚᱣᱟ ᱫᱚ ᱜᱚᱨᱚᱵᱟᱱ ᱠᱟᱛᱷᱟ ᱠᱟᱱᱟ᱾ ᱥᱟᱶᱦᱮᱫ ᱨᱮ ᱱᱚᱣᱟ ᱫᱚ ᱢᱤᱫᱴᱟᱝ ᱴᱷᱟᱶ ᱮ ᱦᱟᱢᱮᱴ ᱟᱠᱟᱫᱟ᱾ ᱟᱨ ᱦᱟᱸᱥᱫᱟ ᱜᱚᱢᱠᱮ, ᱱᱤᱛᱚᱜ ᱪᱮᱫ ᱮᱢ ᱠᱟᱹᱢᱤᱭᱮᱫ ᱛᱟᱵᱚᱱᱟ? ᱦᱮᱸ, ᱱᱤᱛᱚᱜ ᱫᱚ ᱠᱟᱹᱢᱤ ᱠᱚᱫᱚ ᱩᱱᱟᱹᱜ ᱫᱚ ᱵᱟᱝ ᱨᱮᱦᱚᱸ, ᱛᱟᱹᱣ ᱨᱮᱦᱚᱸ ᱢᱚᱱᱮ ᱡᱤᱣᱤ ᱫᱚ ᱠᱟᱹᱢᱤ ᱵᱷᱮᱫ ᱨᱮᱫᱚᱭ ᱛᱟᱦᱮᱱ ᱜᱮᱭᱟ᱾ ᱚᱠᱚᱭ ᱠᱟᱹᱢᱤ ᱟᱹᱜᱩ ᱠᱟᱜ ᱠᱷᱟᱱ ᱚᱱᱟ ᱠᱷᱚᱱ ᱫᱚ ᱪᱮᱥᱴᱟᱭᱮᱫ ᱨᱮᱦᱚᱸᱧ ᱵᱟᱹᱧ ᱠᱟᱹᱢᱤᱭᱟ, ᱛᱟᱹᱣ ᱨᱮᱦᱚᱸ ᱠᱟᱹᱢᱤ ᱠᱟᱱ ᱜᱮᱭᱟ ᱱᱟᱜ, ᱠᱟᱹᱢᱤᱜ ᱠᱟᱱ ᱜᱮᱭᱟ᱾ ᱢᱟᱱᱮ ᱚᱞ ᱫᱚᱢ ᱚᱞ ᱤᱫᱤᱭᱮᱫ ᱜᱮᱭᱟ, ᱚᱞ ᱫᱚᱧ ᱚᱞ ᱵᱮᱞ ᱫᱚᱢ ᱪᱟᱨᱪᱟ ᱤᱫᱤᱭᱮᱫ ᱜᱮᱭᱟ᱾ ᱚᱞ ᱢᱟᱛᱚᱧ ᱚᱞ ᱤᱫᱤ ᱛᱟᱵᱚᱱ ᱜᱮᱭᱟ ᱱᱟᱝ, ᱚᱱᱟ ᱥᱟᱶ ᱫᱚ ᱠᱳᱱᱳ ᱦᱟᱸᱜ ᱵᱟᱹᱧ ᱛᱟᱭᱚᱢ ᱦᱟᱛᱟᱲᱚᱜᱼᱟ, ᱡᱤᱣᱤ ᱡᱚᱛᱚ ᱠᱷᱚᱱ ᱦᱟᱸᱜ ᱢᱮᱱᱟᱜᱼᱟ᱾ ᱦᱟᱸᱥᱫᱟ ᱜᱚᱢᱠᱮ, ᱢᱤᱫᱴᱟᱝ ᱠᱟᱛᱷᱟᱢ ᱞᱟᱹᱭ ᱠᱮᱫ ᱛᱟᱵᱚᱱᱟ, 70 ᱫᱚᱥᱚᱠ ᱠᱷᱚᱱ ᱥᱟᱹᱨᱤ ᱫᱷᱚᱨᱚᱢ ᱦᱟᱸᱥᱫᱟ ᱥᱟᱱᱛᱟᱲᱤ ᱥᱟᱶᱦᱮᱫ ᱨᱮ ᱢᱤᱫᱴᱟᱝ ᱧᱩᱢ ᱩᱨᱩᱢ ᱴᱷᱟᱶ ᱨᱮ ᱥᱮᱴᱮᱨ ᱟᱠᱟᱱᱟ ᱥᱟᱹᱨᱤ ᱫᱷᱚᱨᱚᱢ ᱦᱟᱸᱥᱫᱟ᱾ 70 ᱥᱟᱞ ᱠᱷᱚᱱ, 70 ᱫᱚᱥᱚᱠ ᱠᱷᱚᱱ ᱞᱟᱹᱭ ᱜᱟᱱᱚᱜᱼᱟ, ᱱᱤᱛᱚᱜ ᱦᱚᱸ ᱥᱟᱹᱨᱤ ᱫᱷᱚᱨᱚᱢ ᱦᱟᱸᱥᱫᱟ ᱟᱹᱛᱷᱟᱹᱢᱮ ᱚᱞ ᱤᱫᱤᱭᱮᱫᱟ, ᱟᱹᱛᱷᱟᱹᱢᱮ ᱪᱤᱱᱛᱟᱹ ᱵᱷᱟᱵᱽᱱᱟ ᱤᱫᱤᱭᱮᱫᱟ, ᱟᱭᱢᱟ ᱞᱮᱠᱟᱱ ᱫᱤᱥ ᱦᱩᱫᱤᱥ ᱠᱚᱭ ᱩᱭᱦᱟᱹᱨ ᱵᱷᱟᱵᱽᱱᱟᱭᱮᱫᱟ᱾ ᱱᱤᱛᱚᱜ ᱞᱮᱠᱟᱱ ᱚᱠᱛᱚ ᱨᱮ ᱟᱢᱟᱜ ᱟᱜᱟᱢ ᱨᱮᱱᱟᱜ ᱠᱟᱹᱢᱤ ᱦᱚᱨᱟ ᱫᱚ ᱪᱮᱫ? ᱟᱨ ᱤᱧ ᱨᱟᱹᱥᱠᱟᱹᱜ ᱠᱟᱹᱱᱟᱹᱧ ᱢᱤᱫᱴᱟᱝ ᱡᱤᱱᱤᱥ, ᱱᱤᱛᱚᱜ ᱫᱚ ᱡᱟᱦᱟᱸ ᱜᱤᱫᱽᱨᱟᱹ ᱠᱚᱠᱚ ᱦᱮᱡ ᱟᱠᱟᱱᱟ, ᱛᱟᱭᱚᱢ ᱫᱟᱨᱟᱢ ᱯᱚᱯᱚᱝᱲᱟ ᱠᱚᱠᱚ ᱦᱮᱡ ᱥᱮᱴᱮᱨᱮᱱᱟ, ᱱᱩᱠᱩ ᱫᱚ ᱟᱹᱰᱤ ᱟᱭᱢᱟ ᱜᱮᱠᱚ ᱞᱟᱦᱟ ᱦᱮᱡ ᱟᱠᱟᱱᱟ ᱮᱱᱟᱝ ᱠᱷᱚᱱ᱾ ᱱᱩᱠᱩ ᱡᱩᱫᱤ ᱜᱚᱲᱚ ᱠᱮ ᱢᱤᱫ ᱠᱟᱛᱮ ᱠᱚ ᱢᱤᱫ ᱴᱷᱮᱱ ᱢᱤᱫᱴᱟᱝ ᱡᱟᱭᱜᱟ ᱨᱮ ᱫᱩᱲᱩᱵ ᱢᱤᱫ ᱠᱟᱛᱮ ᱢᱤᱫᱴᱟᱝ ᱡᱩᱫᱤ ᱠᱟᱹᱢᱤ ᱦᱚᱨᱟ ᱨᱮᱱᱟᱜ ᱠᱟᱛᱷᱟ ᱵᱷᱤᱛᱨᱤ ᱨᱮ ᱛᱤᱸᱜᱩ ᱠᱟᱛᱮ ᱢᱚᱱᱮ ᱡᱤᱣᱤ ᱞᱮᱠᱟᱛᱮ ᱡᱩᱫᱤ ᱠᱚ ᱜᱚᱴᱟ ᱤᱫᱤᱭᱟ, ᱟᱹᱰᱤ ᱟᱭᱢᱟ ᱠᱚ ᱠᱟᱹᱢᱤ ᱤᱫᱤᱭᱟ ᱢᱮᱱᱛᱮᱧ ᱢᱚᱱᱮᱭᱟ, ᱥᱮ ᱥᱟᱦᱤᱛᱛᱚ ᱪᱮᱛᱟᱱ ᱨᱮ ᱵᱤᱥᱮᱥ ᱵᱷᱟᱵᱽᱛᱮ᱾ ᱛᱚ ᱱᱚᱣᱟ ᱡᱟᱭᱜᱟ ᱤᱧᱟᱹᱜ ᱫᱚ ᱤᱪᱪᱷᱟᱹ ᱢᱮᱱᱟᱜᱼᱟ ᱱᱟᱝ ᱩᱱᱠᱩ ᱜᱤᱫᱽᱨᱟᱹ ᱠᱚ ᱡᱟᱛᱮ ᱠᱚ ᱢᱟᱱᱮ ᱚᱱᱟ ᱱᱤᱭᱮ ᱠᱚ ᱩᱭᱦᱟᱹᱨ ᱵᱷᱟᱵᱽᱱᱟᱭᱟ᱾ ᱟᱨ ᱡᱩᱫᱤ ᱵᱷᱟᱥᱟ ᱵᱟᱭ ᱛᱟᱦᱮᱱᱟ, ᱢᱤᱫᱴᱟᱝ ᱡᱟᱹᱛᱤ ᱵᱟᱭ ᱛᱟᱦᱮᱱᱟ᱾ ᱵᱷᱟᱥᱟ ᱵᱟᱭ ᱛᱟᱦᱮᱱ ᱠᱷᱟᱱ ᱢᱤᱫᱴᱟᱝ ᱢᱟᱱᱮ ᱥᱚᱢᱟᱡᱽ ᱵᱟᱭ ᱛᱟᱦᱮᱱᱟ᱾ ᱵᱷᱟᱥᱟ ᱵᱟᱭ ᱛᱟᱦᱮᱱ ᱠᱷᱟᱱ ᱦᱚᱲ ᱦᱚᱸ ᱵᱟᱭ ᱛᱟᱦᱮᱱᱟ, ᱡᱤᱣᱤ ᱦᱚᱸ ᱵᱟᱝ ᱛᱟᱦᱮᱱᱟ, ᱪᱮᱫ ᱦᱚᱸ ᱵᱟᱝ ᱛᱟᱦᱮᱱᱟ, ᱡᱚᱛᱚ ᱜᱚᱡ ᱪᱟᱵᱟᱜᱼᱟ᱾ ᱚᱛᱚᱮᱵ ᱵᱷᱟᱥᱟ ᱫᱚᱦᱚ ᱞᱟᱹᱜᱤᱫ ᱛᱮᱫᱚ ᱟᱵᱚ ᱚᱞ ᱦᱩᱭᱩᱜ ᱛᱟᱵᱚᱱᱟ᱾ ᱚᱞ ᱡᱩᱫᱤ ᱵᱟᱵᱚᱱ ᱚᱞᱟ, ᱨᱚᱲ ᱠᱟᱛᱮ ᱫᱚ ᱵᱟᱝᱟ, ᱚᱞ ᱠᱟᱛᱮ ᱦᱚᱸ ᱠᱟᱛᱷᱟ ᱫᱚ ᱫᱚᱦᱚ ᱦᱩᱭᱩᱜ ᱛᱟᱵᱚᱱᱟ᱾ ᱚᱞ ᱫᱚ ᱡᱤᱣᱤ ᱦᱟᱱᱟ ᱡᱩᱜᱽ ᱡᱩᱜᱽ ᱛᱟᱦᱮᱱᱟ᱾ ᱟᱢᱟᱜ ᱠᱤ ᱢᱚᱱᱮ ᱦᱩᱭᱩᱜ ᱠᱟᱱᱟ ᱞᱟᱦᱟ ᱦᱤᱡᱩᱜ ᱠᱟᱱᱟ ᱠᱚ? ᱦᱮᱸ᱾ ᱚᱱᱚᱞᱤᱭᱟᱹ ᱠᱚ ᱞᱟᱦᱟ ᱦᱤᱡᱩᱜ ᱠᱟᱱᱟ? ᱞᱟᱦᱟ ᱟᱠᱟᱱᱟ ᱠᱚ᱾ ᱮᱱᱟᱝ ᱡᱮᱢᱚᱱ ᱢᱤᱫᱴᱟᱝ ᱡᱤᱱᱤᱥᱤᱧ ᱧᱮᱞ ᱮᱫᱟ, ᱯᱩᱛᱷᱤ ᱨᱮᱱᱟᱜ ᱥᱚᱝᱠᱷᱟᱧ ᱧᱮᱞ ᱮᱫᱟ᱾ ᱡᱚᱠᱷᱚᱱ ᱜᱮ ᱯᱩᱛᱷᱤ ᱨᱮᱱᱟᱜ ᱥᱚᱝᱠᱷᱟᱧ ᱧᱮᱞ ᱮᱫᱟ, ᱡᱮ ᱪᱮᱫ ᱞᱮᱠᱟᱧ ᱧᱮᱞ ᱮᱫᱟ, ᱢᱟᱱᱮ ᱩᱪᱷᱟᱹᱱ ᱨᱮᱱᱟᱜ᱾ ᱮᱱᱟᱝ ᱫᱚ ᱵᱟᱝ ᱛᱟᱦᱮᱸ ᱠᱟᱱᱟ ᱩᱱᱟᱹᱜ ᱫᱚ᱾ ᱩᱪᱷᱟᱹᱱ ᱫᱚ ᱢᱤᱫ ᱵᱟᱨ ᱚᱱᱚᱞᱤᱭᱟᱹ ᱠᱚᱜᱮ ᱠᱚ ᱛᱟᱦᱮᱱ ᱫᱚᱧ ᱧᱮᱞ ᱮᱫᱟ, ᱢᱤᱢᱤᱫ ᱜᱚᱴᱟᱝ ᱧᱮᱞ ᱫᱟᱹᱧ, ᱞᱤᱥᱴ ᱤᱧ ᱧᱮᱞ ᱮᱫᱟ ᱱᱟᱝ ᱟᱹᱰᱤ ᱟᱭᱢᱟ, ᱡᱟᱦᱟᱸ ᱫᱚ ᱥᱟᱭ ᱥᱟᱭ᱾ ᱮᱵᱚᱝ ᱚᱱᱟ ᱥᱟᱶᱛᱮ ᱯᱩᱛᱷᱤ ᱨᱮᱱᱟᱝ ᱩᱪᱷᱟᱹᱱ, ᱱᱚᱣᱟ ᱛᱤᱧ ᱟᱹᱭᱠᱟᱹᱣ ᱮᱫᱟ ᱡᱮ ᱵᱟᱝᱟ ᱪᱚᱨᱪᱟᱜ ᱠᱟᱱᱟ, ᱵᱟᱝᱟ ᱟᱵᱚᱱ ᱯᱟᱹᱨᱥᱤ ᱠᱚ ᱠᱩᱥᱤᱭᱟᱜ ᱠᱟᱱᱟ᱾ ᱟᱨ ᱚᱱᱟ ᱠᱩᱥᱤ ᱠᱷᱚᱱ ᱜᱮ ᱪᱮᱫ ᱪᱚ ᱢᱤᱫ ᱫᱤᱱ ᱦᱤᱞᱳᱜ ᱫᱚ ᱥᱟᱶᱦᱮᱫ ᱦᱚᱸ ᱞᱟᱦᱟ ᱤᱫᱤᱜ ᱛᱟᱵᱚᱱᱟ᱾ ᱥᱟᱶᱦᱮᱫ ᱦᱚᱸ ᱞᱟᱦᱟ ᱤᱫᱤᱜᱼᱟ᱾ ᱚᱱᱟ ᱤᱧᱟᱹᱜ ᱵᱤᱥᱥᱟᱹᱥ᱾ ᱱᱚᱣᱟ ᱯᱟᱹᱛᱭᱟᱹᱣ ᱫᱚ ᱟᱵᱚ ᱥᱟᱱᱟᱢ ᱠᱚᱣᱟᱜ ᱜᱮ ᱢᱮᱱᱟᱜ ᱛᱟᱵᱚᱱᱟ᱾ ᱱᱤᱛᱚᱜ ᱡᱟᱦᱟᱸᱭ ᱚᱞ ᱵᱤᱨ ᱨᱮᱠᱚ ᱥᱮᱴᱮᱨᱚᱜ ᱠᱟᱱᱟ, ᱡᱩᱣᱟᱹᱱ ᱚᱱᱚᱞᱤᱭᱟᱹ ᱠᱚ, ᱩᱱᱠᱩ ᱵᱟᱠᱷᱨᱟᱛᱮ ᱟᱢᱟᱜ ᱥᱟᱸᱫᱮᱥ ᱫᱚ ᱪᱮᱫ? ᱱᱤᱛᱚᱜ ᱨᱮᱱ ᱚᱱᱚᱞᱤᱭᱟᱹ ᱡᱟᱦᱟᱸᱭ ᱡᱩᱣᱟᱹᱱ ᱠᱚᱠᱚ ᱞᱟᱦᱟ ᱦᱤᱡᱩᱜ ᱠᱟᱱᱟ, ᱱᱩᱠᱩᱣᱟᱜ ᱪᱤᱱᱛᱟᱹ ᱵᱷᱟᱵᱽᱱᱟ ᱢᱟ ᱟᱯᱱᱟᱨ ᱠᱷᱚᱱ ᱦᱚᱸ ᱟᱨᱦᱚᱸ ᱪᱮᱴᱷᱟ ᱧᱚᱜ ᱜᱮᱭᱟ᱾ ᱪᱮᱫᱟᱜ ᱥᱮ ᱵᱟᱝ, ᱡᱩᱜᱽ ᱯᱚᱨᱤᱵᱚᱨᱛᱚᱱᱚᱜ ᱠᱟᱱᱟ, ᱯᱚᱨᱤᱵᱚᱨᱛᱚᱱ ᱥᱟᱶᱛᱮ ᱟᱨᱦᱚᱸ ᱱᱟᱱᱟ ᱨᱚᱠᱚᱢ ᱟᱹᱭᱠᱟᱹᱣ ᱜᱮ, ᱟᱹᱱᱟᱹᱭᱠᱟᱹᱣ ᱠᱚ ᱟᱵᱚ ᱴᱷᱮᱱ ᱦᱮᱡ ᱠᱟᱛᱮ ᱴᱷᱚᱞᱚᱜ ᱠᱟᱱᱟ᱾ ᱱᱚᱣᱟ ᱴᱷᱚᱞᱚᱜ ᱠᱟᱱ ᱟᱹᱱᱟᱹᱭᱠᱟᱹᱣ ᱛᱟᱞᱟᱨᱮ ᱩᱱᱠᱩ ᱫᱚ ᱟᱨᱦᱚᱸ ᱱᱟᱯᱟᱭ ᱢᱤᱢᱤᱫ ᱜᱚᱴᱟᱝ ᱤᱭᱟᱹ ᱠᱚᱠᱚ ᱧᱟᱢ ᱟᱠᱟᱫᱟ, ᱢᱟᱫᱽᱫᱷᱚᱢ ᱠᱚ᱾ ᱚᱱᱟ ᱢᱟᱫᱽᱫᱷᱚᱢ ᱫᱚ ᱠᱤᱱᱛᱩ ᱟᱠᱚ ᱴᱷᱮᱱ ᱫᱚ ᱟᱨᱚ ᱤᱭᱟᱹ, ᱚᱱᱟ ᱢᱟᱫᱽᱫᱷᱚᱢ ᱛᱮ ᱟᱨᱦᱚᱸ ᱡᱟᱹᱱᱤᱡ ᱤᱧᱟᱹᱜ ᱢᱚᱱᱮ ᱦᱚᱭ ᱵᱷᱟᱜᱮ ᱵᱷᱟᱜᱮ ᱡᱤᱱᱤᱥ ᱜᱮᱠᱚ ᱵᱮᱱᱟᱣ ᱥᱟᱹᱛ ᱫᱟᱲᱮᱭᱟ ᱛᱟᱵᱚᱱᱟ᱾ ᱟᱨ ᱡᱩᱫᱤ ᱵᱷᱟᱜᱮ ᱵᱷᱟᱜᱮᱭᱟᱜ ᱠᱟᱛᱷᱟ ᱠᱚᱠᱚ ᱩᱱᱠᱩ ᱠᱚ ᱩᱭᱦᱟᱹᱨ ᱟᱹᱜᱩᱭᱟ, ᱟᱵᱚ ᱚᱱᱟ ᱠᱚ ᱵᱷᱤᱛᱨᱤ ᱠᱷᱚᱱ ᱜᱮ ᱟᱵᱚᱱᱟᱜ ᱵᱷᱟᱥᱟ ᱠᱚᱫᱚ ᱤᱧᱟᱹᱜ ᱢᱚᱱᱮ ᱦᱚᱭ ᱢᱤᱫ ᱫᱤᱱ ᱦᱤᱞᱳᱜ ᱫᱚᱠᱚ ᱱᱩᱠᱩ ᱠᱚ ᱛᱩᱞ ᱨᱟᱠᱟᱵ ᱛᱟᱵᱚᱱᱟ, ᱚᱱᱟ ᱵᱤᱥᱥᱟᱹᱥ ᱢᱮᱱᱟᱜ ᱛᱤᱧᱟᱹ ᱱᱩᱠᱩ ᱴᱷᱮᱱ᱾ ᱦᱟᱸᱥᱫᱟ ᱜᱚᱢᱠᱮ, ᱛᱮᱦᱮᱧ ᱥᱟᱱᱛᱟᱲᱤ ᱟᱠᱷᱲᱟ ᱨᱮ ᱦᱮᱡ ᱠᱟᱛᱮᱫ ᱟᱢᱟᱜ ᱠᱟᱛᱷᱟ ᱠᱚ, ᱟᱢᱟᱜ ᱚᱞᱵᱮᱞ ᱨᱮᱱᱟᱜ ᱠᱟᱛᱷᱟ ᱠᱚ, ᱟᱢᱟᱜ ᱥᱟᱶᱦᱮᱫ ᱪᱟᱨᱪᱟ ᱨᱮᱱᱟᱜ ᱠᱟᱛᱷᱟ ᱠᱚ ᱟᱹᱰᱤ ᱢᱚᱡᱽ ᱮᱢ ᱥᱟᱵ ᱨᱟᱠᱟᱵ ᱠᱮᱫ ᱛᱟᱵᱚᱱᱟ᱾ ᱟᱹᱰᱤ ᱟᱹᱰᱤ ᱥᱟᱨᱦᱟᱣ ᱛᱟᱦᱮᱸᱭᱮᱱᱟ ᱟᱞᱮ ᱯᱟᱦᱴᱟ ᱠᱷᱚᱱ᱾ ᱛᱮᱦᱮᱧᱟᱜ ᱜᱟᱞᱢᱟᱨᱟᱣ ᱫᱚ ᱱᱚᱰᱮ ᱜᱮᱞᱟᱝ ᱢᱩᱪᱟᱹᱫ ᱮᱫᱟ᱾ ᱢᱟ ᱟᱞᱮ ᱯᱟᱦᱴᱟ ᱠᱷᱚᱱ ᱡᱚᱦᱟᱨ᱾ ᱢᱟ ᱮᱱᱠᱷᱟᱱ ᱡᱚᱦᱟᱨ᱾ ᱧᱩᱢᱩᱨᱩᱢ ᱚᱱᱚᱞᱤᱭᱟᱹ ᱥᱟᱹᱨᱤ ᱫᱷᱚᱨᱚᱢ ᱦᱟᱸᱥᱫᱟ ᱥᱟᱶ ᱠᱩᱯᱩᱞᱤ ᱨᱚᱯᱚᱲ ᱯᱮ ᱟᱸᱡᱚᱢ ᱠᱮᱫ ᱛᱟᱵᱚᱱᱟ᱾ ᱠᱩᱠᱞᱤ ᱨᱮᱫᱚᱭ ᱛᱟᱦᱮᱸ ᱠᱟᱱᱟ ᱯᱚᱨᱤᱢᱚᱞ ᱦᱮᱢᱵᱽᱨᱚᱢ᱾ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾